ᱞᱟᱰᱮᱭᱟ ᱛᱮᱨᱮᱞ ᱛᱮᱧᱟᱝ ᱭᱟ, ᱟᱫᱚᱢ ᱫᱚᱢ ᱡᱚᱢ ᱡᱚᱢ ᱠᱮᱫ ᱛᱮᱧᱟᱝ ᱭᱟ, ᱟᱫᱚᱢ ᱫᱚᱢ ᱦᱟᱞᱟᱝ ᱚᱵᱚᱨ ᱠᱮᱫ᱾ ᱟᱫᱚᱢ ᱫᱚᱢ ᱡᱚᱢ ᱡᱚᱢ ᱠᱮᱫ ᱛᱮᱧᱟᱝ ᱭᱟ, ᱟᱫᱚᱢ ᱫᱚᱢ ᱦᱟᱞᱟᱝ ᱚᱵᱚᱨ ᱠᱮᱫ᱾ ᱵᱟᱲᱜᱮ ᱨᱮ, ᱵᱟᱲᱜᱮ ᱨᱮ ᱦᱟᱴ ᱵᱟᱦᱟ ᱛᱮᱧᱟᱝ ᱭᱟ, ᱵᱟᱲᱜᱮ ᱨᱮ, ᱵᱟᱲᱜᱮ ᱨᱮ ᱦᱟᱴ ᱵᱟᱦᱟ ᱛᱮᱧᱟᱝ ᱭᱟ, ᱟᱫᱚᱢ ᱫᱚᱢ ᱯᱮᱴᱮᱡ ᱠᱮᱫ ᱛᱮᱧᱟᱝ ᱭᱟ, ᱟᱫᱚᱢ ᱫᱚᱢ ᱜᱩᱛᱩ ᱜᱟᱞᱟᱝ ᱠᱮᱫ᱾ ᱟᱫᱚᱢ ᱫᱚᱢ ᱯᱮᱴᱮᱡ ᱠᱮᱫ ᱛᱮᱧᱟᱝ ᱭᱟ, ᱟᱫᱚᱢ ᱫᱚᱢ ᱜᱩᱛᱩ ᱜᱟᱞᱟᱝ ᱠᱮᱫ᱾ ᱥᱚᱠᱲᱟ ᱨᱮ, ᱥᱚᱠᱲᱟ ᱨᱮ ᱞᱟᱰᱮᱭᱟ ᱛᱮᱨᱮᱞ ᱛᱮᱧᱟᱝ ᱭᱟ, ᱥᱚᱠᱲᱟ ᱨᱮ, ᱥᱚᱠᱲᱟ ᱨᱮ ᱞᱟᱰᱮᱭᱟ ᱛᱮᱨᱮᱞ ᱛᱮᱧᱟᱝ ᱭᱟ, ᱟᱫᱚᱢ ᱫᱚᱢ ᱡᱚᱢ ᱡᱚᱢ ᱠᱮᱫ ᱛᱮᱧᱟᱝ ᱭᱟ, ᱟᱫᱚᱢ ᱫᱚᱢ ᱦᱟᱞᱟᱝ ᱚᱵᱚᱨ ᱠᱮᱫ᱾ ᱟᱫᱚᱢ ᱫᱚᱢ ᱡᱚᱢ ᱡᱚᱢ ᱠᱮᱫ ᱛᱮᱧᱟᱝ ᱭᱟ, ᱟᱫᱚᱢ ᱫᱚᱢ ᱦᱟᱞᱟᱝ ᱚᱵᱚᱨ ᱠᱮᱫ᱾ ᱵᱟᱲᱜᱮ ᱨᱮ, ᱵᱟᱲᱜᱮ ᱨᱮ ᱦᱟᱴ ᱵᱟᱦᱟ ᱛᱮᱧᱟᱝ ᱭᱟ, ᱵᱟᱲᱜᱮ ᱨᱮ, ᱵᱟᱲᱜᱮ ᱨᱮ ᱦᱟᱴ ᱵᱟᱦᱟ ᱛᱮᱧᱟᱝ ᱭᱟ, ᱟᱫᱚᱢ ᱫᱚᱢ ᱯᱮᱴᱮᱡ ᱠᱮᱫ ᱛᱮᱧᱟᱝ ᱭᱟ, ᱟᱫᱚᱢ ᱫᱚᱢ ᱜᱩᱛᱩ ᱜᱟᱞᱟᱝ ᱠᱮᱫ᱾ ᱟᱫᱚᱢ ᱫᱚᱢ ᱯᱮᱴᱮᱡ ᱠᱮᱫ ᱛᱮᱧᱟᱝ ᱭᱟ, ᱟᱫᱚᱢ ᱫᱚᱢ ᱜᱩᱛᱩ ᱜᱟᱞᱟᱝ ᱠᱮᱫ᱾ ᱞᱟᱰᱮᱭᱟ ᱛᱮᱨᱮᱞ ᱛᱮᱧᱟᱝ ᱭᱟ, ᱫᱷᱚᱯᱲᱟ ᱨᱮ, ᱫᱷᱚᱯᱲᱟ ᱨᱮ, ᱞᱟᱰᱮᱭᱟ ᱛᱮᱨᱮᱞ ᱛᱮᱧᱟᱝ ᱭᱟ, ᱟᱫᱚᱢ ᱫᱚᱢ ᱡᱚᱢ ᱡᱚᱢ ᱠᱮᱫ ᱛᱮᱧᱟᱝ ᱭᱟ, ᱟᱫᱚᱢ ᱫᱚᱢ ᱦᱟᱞᱟᱝ ᱦᱚᱵᱚᱨ ᱠᱮᱫ, ᱟᱫᱚᱢ ᱫᱚᱢ ᱡᱚᱢ ᱡᱚᱢ ᱠᱮᱫ ᱛᱮᱧᱟᱝ ᱭᱟ, ᱟᱫᱚᱢ ᱫᱚᱢ᱾ ᱚᱱᱤᱞ ᱢᱟᱱᱰᱤᱭᱟ ᱥᱟᱶᱛᱮᱱ ᱠᱚᱣᱟᱜ ᱵᱟᱦᱟ ᱰᱟᱦᱟᱨ ᱥᱮᱨᱮᱧ ᱯᱮ ᱟᱸᱡᱚᱢ ᱠᱮᱫᱟ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱫᱟᱹᱧ ᱥᱩᱠᱞᱟᱞ ᱦᱟᱸᱥᱫᱟ᱾ ᱠᱳᱵᱷᱤᱰ ᱛᱟᱭᱚᱢ ᱫᱟᱨᱟᱢ ᱱᱟᱣᱟ ᱡᱮᱜᱮᱛ ᱵᱮᱵᱚᱥᱛᱷᱟ ᱨᱮ ᱵᱷᱟᱨᱚᱛ ᱫᱚ ᱛᱤᱸᱜᱩ ᱠᱮᱴᱮᱡ ᱛᱮᱜᱮ ᱦᱩᱭᱩᱜ ᱛᱟᱭᱟ ᱢᱮᱱᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭ ᱞᱟᱹᱭ ᱟᱠᱟᱫᱼᱟ᱾ ᱢᱟᱱᱚᱛᱟᱱ ᱢᱟᱨᱟᱝ ᱢᱚᱱᱛᱨᱤ ᱫᱚ ᱛᱮᱦᱮᱧ ᱞᱳᱠᱥᱚᱵᱷᱟ ᱨᱮ ᱫᱤᱥᱚᱢ ᱜᱚᱢᱠᱮ ᱢᱟᱱᱚᱛᱟᱱ ᱨᱟᱢᱱᱟᱛᱷ ᱠᱳᱵᱤᱱᱫᱟᱜ ᱵᱷᱟᱥᱚᱱ ᱪᱮᱛᱟᱱ ᱜᱟᱞᱢᱟᱨᱟᱣ ᱠᱚᱨᱮᱱᱟᱜ ᱡᱚᱵᱟᱵ ᱮ ᱮᱢᱮᱫ ᱛᱟᱦᱮᱸᱫ᱾ ᱱᱟᱣᱟ ᱪᱟᱥ ᱟᱹᱭᱤᱱ ᱵᱟᱵᱚᱫ ᱛᱮ ᱵᱤᱨᱳᱫᱷᱤ ᱨᱟᱡᱽᱟᱹᱨᱤ ᱫᱚᱞ ᱠᱚᱫᱚ ᱦᱚᱲ ᱠᱚ ᱮᱲᱮᱭᱮᱫ ᱠᱚᱣᱟ ᱢᱮᱱᱛᱮ ᱩᱱᱤ ᱫᱚᱭ ᱞᱟᱹᱞᱤᱥ ᱟᱠᱟᱫᱼᱟ᱾ ᱥᱚᱨᱠᱟᱨ ᱫᱚ ᱡᱟᱦᱟᱸ ᱞᱮᱠᱟᱱᱟᱜ ᱯᱨᱚᱥᱛᱟᱵ ᱠᱚ ᱱᱤᱭᱟᱹ ᱜᱟᱞᱢᱟᱨᱟᱣ ᱨᱮ ᱨᱮᱵᱮᱱ ᱢᱮᱱᱟᱭᱟ ᱢᱮᱱᱛᱮ ᱩᱱᱤ ᱫᱚᱭ ᱞᱟᱹᱭ ᱟᱠᱟᱫᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱛᱮᱦᱮᱧ ᱥᱤᱸᱜᱟᱹᱲ ᱚᱠᱛᱮ ᱡᱮᱜᱮᱛ ᱛᱷᱟᱹᱭᱤ ᱩᱛᱱᱟᱹᱣ ᱞᱟᱯᱷᱟᱝ ᱢᱤᱫᱩᱱ 2021 ᱨᱮᱱᱟᱜ ᱮ ᱩᱰᱷᱟᱹᱣ ᱥᱟᱹᱜᱩᱱᱟ᱾ ᱱᱤᱭᱟᱹ ᱫᱷᱟᱣᱟᱜ ᱢᱤᱫᱩᱱ ᱨᱮᱱᱟᱜ ᱢᱩᱲ ᱥᱟᱛᱟᱢ ᱫᱚ ᱦᱩᱭᱩᱜ ᱠᱟᱱᱟ ᱥᱟᱱᱟᱢ ᱠᱚ ᱞᱟᱹᱜᱤᱫ ᱛᱮ ᱵᱟᱝ ᱵᱚᱛᱚᱨᱟᱱ ᱞᱟᱭᱚᱝ ᱢᱮᱱᱮᱠ ᱯᱚᱨᱤᱵᱮᱥ᱾ Energy and Research Institute TERI ᱦᱚᱛᱮᱛᱮ ᱥᱟᱯᱲᱟᱣ ᱟᱠᱟᱱ ᱚᱱᱟ ᱢᱤᱫᱩᱱ ᱫᱚ ᱫᱟᱨᱟᱭ ᱠᱟᱱ 12 ᱯᱷᱮᱵᱽᱨᱩᱣᱟᱨᱤ ᱢᱮᱱᱮᱠ ᱢᱮᱭᱟᱝ ᱢᱩᱪᱟᱹᱫᱚᱜᱼᱟ᱾ ᱟᱭᱢᱟ ᱫᱤᱥᱚᱢ ᱨᱤᱱ ᱨᱟᱡᱽᱟᱹᱨᱤ ᱞᱤᱰᱟᱨ, ᱥᱮᱪᱮᱫ ᱜᱟᱹᱠᱷᱩᱲᱤᱭᱟᱹ, ᱞᱟᱭᱚᱝ ᱥᱟᱬᱮᱥᱤᱭᱟᱹ ᱠᱚ ᱥᱟᱶᱛᱮ ᱡᱩᱫᱟᱹ ᱡᱩᱫᱟᱹ ᱛᱷᱚᱠ ᱨᱤᱱ ᱢᱟᱱᱣᱟ ᱠᱚ ᱚᱱᱟ ᱢᱤᱫᱩᱱ ᱨᱮᱠᱚ ᱥᱮᱞᱮᱫᱚᱜᱼᱟ᱾ ᱠᱮᱱᱫᱨᱤᱭᱚ ᱠᱷᱟᱹᱴᱟᱹᱞᱤ ᱫᱚᱯᱛᱚᱨ ᱨᱤᱱᱤᱡ ᱢᱚᱱᱛᱨᱤ ᱢᱟᱱᱚᱛᱟᱱ ᱥᱚᱱᱛᱳᱥ ᱠᱩᱢᱟᱨ ᱜᱟᱝᱜᱣᱟᱨ ᱮ ᱞᱟᱹᱭ ᱟᱠᱟᱫᱼᱟ ᱡᱮ ᱟᱹᱛᱩ ᱛᱟᱹᱨᱤ ᱮᱞᱟᱠᱟ ᱨᱮ ᱟᱯᱱᱟᱨ ᱛᱮ ᱛᱤᱸᱜᱩ ᱠᱮᱴᱮᱡᱚᱜ ᱯᱟᱱᱛᱷᱟ ᱛᱟᱞᱟᱛᱮ 27 ᱞᱟᱠᱷ ᱠᱳᱴᱤ ᱴᱟᱠᱟ ᱨᱮᱱᱟᱜ ᱯᱮᱠᱮᱡᱽ ᱮᱢ ᱟᱠᱟᱱᱟ᱾ ᱛᱮᱦᱮᱧ ᱨᱟᱡᱽᱡᱚ ᱥᱚᱵᱷᱟ ᱨᱮ ᱢᱤᱫ ᱠᱩᱠᱞᱤ ᱨᱮᱱᱟᱜ ᱛᱮᱞᱟ ᱞᱮᱠᱟᱛᱮ ᱫᱤᱥᱚᱢ ᱡᱟᱠᱟᱛ ᱚᱥᱚᱝᱜᱚᱴᱷᱤᱛᱚ ᱴᱚᱴᱷᱟ ᱨᱮ 40 ᱠᱳᱴᱤ ᱟᱨ ᱥᱚᱝᱜᱚᱴᱷᱤᱛᱚ ᱴᱚᱴᱷᱟ ᱨᱮ 10 ᱠᱳᱴᱤ ᱠᱷᱟᱹᱴᱟᱹᱞᱤ ᱢᱮᱱᱟᱜ ᱠᱚᱣᱟ ᱢᱮᱱᱛᱮ ᱩᱱᱤ ᱫᱚᱭ ᱞᱟᱹᱭ ᱟᱠᱟᱫᱼᱟ᱾ ᱠᱮᱱᱫᱨᱤᱭᱚ ᱥᱚᱨᱟᱥᱴᱨᱚ ᱫᱚᱯᱛᱚᱨ ᱨᱤᱱᱤᱡ ᱢᱚᱱᱛᱨᱤ ᱢᱟᱱᱚᱛᱟᱱ ᱚᱢᱤᱛ ᱥᱟᱦᱟ ᱫᱚ ᱜᱟᱯᱟ ᱠᱳᱪᱵᱤᱦᱟᱨ ᱨᱟᱥᱢᱮᱞᱟ ᱰᱟᱹᱦᱤ ᱨᱮ ᱯᱚᱨᱤᱵᱚᱨᱛᱚᱱ ᱡᱟᱛᱨᱟ ᱨᱮᱱᱟᱜ ᱮ ᱮᱛᱚᱦᱚᱵ ᱥᱟᱹᱜᱩᱱᱟ᱾ ᱛᱮᱦᱮᱧ ᱚᱱᱟ ᱥᱩᱨ ᱨᱮᱜᱮ ᱛᱨᱤᱱᱚᱢᱩᱞ ᱠᱚᱝᱜᱨᱮᱥ ᱫᱚ ᱱᱟᱣᱟ ᱪᱟᱥ ᱟᱹᱭᱤᱱ ᱵᱟᱹᱛᱤᱞ ᱠᱟᱜ ᱵᱟᱵᱚᱫ ᱛᱮ ᱢᱤᱫ ᱡᱚᱢᱮᱞᱟᱭ ᱠᱚ ᱥᱟᱯᱲᱟᱣ ᱞᱮᱫᱼᱟ᱾ ᱨᱚᱛᱷᱚ ᱡᱟᱛᱨᱟ ᱧᱩᱛᱩᱢ ᱛᱮ ᱵᱤᱡᱮᱯᱤ ᱫᱚ ᱫᱤᱥᱩᱣᱟᱹ ᱠᱚᱣᱟᱜ ᱴᱟᱠᱟ ᱠᱚ ᱟᱛᱮ ᱠᱚ ᱨᱟᱹᱥᱠᱟᱹ ᱡᱚᱝ ᱠᱟᱱᱟ ᱢᱮᱱᱛᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤᱭ ᱞᱟᱹᱞᱤᱥ ᱟᱠᱟᱫᱼᱟ᱾ ᱛᱮᱦᱮᱧ ᱩᱛᱛᱚᱨ ᱫᱤᱱᱟᱡᱽᱯᱩᱨ ᱡᱤᱞᱟᱹ ᱨᱮᱱᱟᱜ ᱨᱟᱭᱜᱚᱸᱡᱽ ᱨᱮ ᱵᱟᱱᱟᱨ ᱫᱤᱱᱟᱡᱽᱯᱩᱨ ᱡᱤᱞᱟᱹ ᱨᱤᱱ ᱠᱟᱹᱢᱤᱭᱟᱹ ᱠᱚᱣᱟᱜ ᱡᱚᱢᱮᱞᱟᱭ ᱨᱮ ᱩᱱᱤ ᱫᱚᱭ ᱞᱮᱠᱪᱟᱨ ᱮᱫ ᱛᱟᱦᱮᱸᱫ᱾ ᱦᱟᱡᱟᱨ ᱪᱮᱥᱴᱟ ᱠᱟᱛᱮ ᱨᱮᱦᱚᱸ ᱵᱤᱡᱮᱯᱤ ᱫᱚ ᱵᱟᱝᱞᱟ ᱨᱮᱱᱟᱜ ᱥᱟᱥᱚᱱ ᱠᱷᱮᱢᱚᱛᱟ ᱨᱮ ᱵᱟᱝ ᱠᱚ ᱦᱮᱡ ᱫᱟᱲᱮᱭᱟᱜᱼᱟ ᱢᱮᱱᱛᱮ ᱦᱚᱸ ᱩᱱᱤ ᱫᱚᱭ ᱞᱟᱹᱭ ᱟᱠᱟᱫᱼᱟ᱾ ᱨᱟᱭᱜᱚᱸᱡᱽ ᱠᱷᱚᱱ ᱜᱮ ᱩᱱᱤ ᱫᱚ ᱢᱟᱞᱫᱟ ᱡᱤᱞᱟᱹ ᱨᱮᱱᱟᱜ ᱤᱝᱞᱤᱥ ᱵᱟᱡᱟᱨ ᱮ ᱢᱚᱦᱰᱟᱭᱮᱱᱟ᱾ ᱵᱤᱡᱮᱯᱤ ᱵᱷᱟᱨᱚᱛ ᱡᱟᱠᱟᱛ ᱯᱟᱨᱥᱮᱛ ᱢᱟᱱᱚᱛᱟᱱ ᱡᱮ ᱯᱤ ᱱᱟᱰᱰᱟ ᱫᱚ ᱛᱮᱦᱮᱧ ᱠᱷᱚᱲᱚᱜᱽᱯᱩᱨ ᱜᱨᱟᱢᱤᱱ ᱵᱤᱫᱷᱟᱱ ᱥᱚᱵᱷᱟ ᱮᱞᱟᱠᱟ ᱦᱚᱨᱤᱭᱟᱛᱟᱲᱟ ᱜᱨᱟᱢ ᱯᱚᱧᱪᱟᱭᱮᱛ ᱨᱮᱱᱟᱜ ᱫᱷᱟᱛᱠᱤ ᱟᱹᱛᱩ ᱨᱮ ᱪᱟᱭ ᱯᱮ ᱪᱚᱨᱪᱟ ᱧᱩᱢᱟᱱ ᱠᱟᱹᱢᱤ ᱦᱚᱨᱟ ᱨᱮ ᱥᱮᱞᱮᱫ ᱞᱮᱱᱟ᱾ ᱯᱚᱱᱚᱛ ᱵᱤᱡᱮᱯᱤ ᱯᱟᱨᱥᱮᱛ ᱟᱨ ᱮᱢᱯᱤ ᱢᱟᱱᱚᱛᱟᱱ ᱫᱤᱞᱤᱯ ᱜᱷᱳᱥ ᱥᱟᱶᱛᱮ ᱡᱤᱞᱟᱹ ᱨᱤᱱ ᱞᱤᱰᱟᱨ ᱠᱚᱦᱚᱸ ᱠᱚ ᱛᱟᱦᱮᱸ ᱠᱟᱱᱟ᱾ ᱯᱚᱪᱷᱤᱢ ᱵᱟᱝᱞᱟ ᱯᱚᱱᱚᱛ ᱥᱚᱨᱠᱟᱨ ᱫᱚ ᱟᱭᱢᱟ ᱠᱮᱱᱫᱨᱤᱭᱚ ᱯᱟᱱᱛᱷᱟ ᱠᱚ ᱵᱟᱭ ᱡᱚᱣᱟᱣᱮᱫᱟ ᱢᱮᱱᱛᱮ ᱦᱚᱸ ᱢᱟᱱᱚᱛᱟᱱ ᱱᱟᱰᱰᱟ ᱫᱚᱭ ᱞᱟᱹᱞᱤᱥ ᱟᱠᱟᱫᱟ᱾ ᱵᱤᱡᱮᱯᱤ ᱯᱚᱱᱚᱛ ᱨᱮᱱᱟᱜ ᱥᱟᱥᱚᱱ ᱠᱷᱚᱢᱚᱛᱟ ᱨᱮᱠᱚ ᱦᱮᱡ ᱞᱮᱱᱠᱷᱟᱱ ᱠᱮᱱᱫᱨᱤᱭᱚ ᱯᱟᱱᱛᱷᱟ ᱠᱚᱨᱮᱱᱟᱜ ᱡᱷᱚᱛᱚᱢ ᱥᱩᱵᱤᱫᱷᱟ ᱠᱚ ᱱᱚᱰᱮᱱ ᱦᱚᱲ ᱠᱚᱠᱚ ᱧᱟᱢᱟ ᱢᱮᱱᱛᱮ ᱦᱚᱸ ᱩᱱᱤ ᱫᱚᱭ ᱞᱟᱹᱭ ᱛᱚᱨᱟ ᱟᱠᱟᱫᱟ᱾ ᱧᱩᱢ ᱩᱨᱩᱢ ᱨᱮᱰᱤᱭᱳ ᱥᱮᱨᱮᱧ ᱠᱟᱹᱨᱤᱜᱚᱞ ᱟᱨ ᱵᱤᱱᱛᱤ ᱜᱩᱨᱩ ᱢᱟᱱᱚᱛᱟᱱ ᱪᱚᱱᱫᱨᱚ ᱢᱩᱨᱢᱩ ᱫᱚ ᱟᱫᱚ ᱟᱵᱚ ᱠᱚ ᱛᱟᱞᱟᱨᱮ ᱵᱟᱹᱱᱩᱜ ᱮᱭᱟ᱾ ᱯᱟᱨᱚᱢᱮᱱ 5 ᱯᱷᱮᱵᱽᱨᱩᱣᱟᱨᱤ ᱥᱤᱢ ᱨᱟᱜ 3 ᱵᱟᱡᱟᱜ ᱚᱠᱛᱮ ᱩᱱᱤᱭᱟᱜ ᱡᱤᱣᱤ ᱵᱟᱹᱛᱤ ᱫᱚ ᱤᱬᱤᱡ ᱟᱠᱟᱱ ᱛᱟᱭᱟ᱾ ᱩᱱᱤᱭᱟᱜ ᱩᱢᱮᱨ ᱫᱚ ᱦᱩᱭ ᱞᱮᱱ ᱛᱟᱭᱟ 80 ᱥᱮᱨᱢᱟ᱾ ᱢᱟᱱᱚᱛᱟᱱ ᱢᱩᱨᱢᱩᱣᱟᱜ ᱵᱩᱠᱟᱹ ᱛᱚᱯᱟ ᱴᱷᱟᱶ ᱫᱚ ᱦᱩᱭᱩᱜ ᱠᱟᱱᱟ ᱡᱷᱟᱲᱜᱨᱟᱢ ᱡᱤᱞᱟᱹ ᱵᱤᱱᱯᱩᱨ ᱛᱷᱟᱱᱟ ᱮᱞᱟᱠᱟ ᱨᱮᱱᱟᱜ ᱢᱮᱫᱤᱱᱤ ᱟᱹᱛᱩ᱾ ᱫᱤᱥᱚᱢ ᱡᱟᱠᱟᱛ ᱨᱮ ᱱᱤᱛ ᱫᱷᱟᱹᱵᱤᱡ ᱛᱮ 66 ᱞᱟᱠᱷ 11 ᱦᱟᱡᱟᱨ ᱠᱷᱚᱱ ᱦᱚᱸ ᱰᱷᱮᱨ ᱠᱳᱨᱳᱱᱟ ᱡᱳᱫᱷᱟ ᱠᱚ ᱵᱷᱮᱠᱥᱤᱱ ᱠᱚ ᱮᱢ ᱦᱩᱭ ᱟᱠᱟᱱᱟ᱾ ᱠᱮᱱᱫᱨᱤᱭᱚ ᱦᱚᱲᱢᱚ ᱥᱟᱶᱟᱨ ᱢᱚᱱᱛᱨᱚᱠ ᱯᱟᱦᱴᱟ ᱠᱷᱚᱱ ᱵᱟᱲᱟᱭ ᱦᱚᱪᱚ ᱦᱩᱭ ᱟᱠᱟᱱᱟ ᱡᱮ ᱯᱟᱨᱚᱢᱮᱱ 24 ᱴᱟᱲᱟᱝ ᱨᱮ 3 ᱞᱟᱠᱷ 52 ᱦᱟᱡᱟᱨ ᱠᱷᱚᱱ ᱦᱚᱸ ᱰᱷᱮᱨ ᱦᱚᱲ ᱵᱷᱮᱠᱥᱤᱱ ᱠᱚ ᱦᱟᱛᱟᱣ ᱟᱠᱟᱫᱼᱟ᱾ ᱯᱷᱨᱟᱱᱥ ᱫᱤᱥᱚᱢ ᱨᱮ 116 ᱥᱮᱨᱢᱟ ᱩᱢᱮᱨ ᱨᱤᱱᱤᱡ ᱢᱤᱫ ᱛᱤᱨᱞᱟᱹ ᱠᱳᱨᱳᱱᱟ ᱟᱡᱟᱨ ᱠᱷᱚᱱᱮ ᱵᱮᱥ ᱨᱩᱣᱟᱹᱲ ᱮᱱᱟ᱾ ᱡᱮᱜᱮᱛ ᱡᱟᱠᱟᱛ ᱨᱮ ᱩᱱᱤ ᱫᱚ ᱫᱚᱥᱟᱨ ᱯᱩᱨᱩᱫᱷᱩᱞ ᱢᱟᱹᱱᱢᱤ ᱠᱟᱱᱟᱭ ᱡᱟᱦᱟᱸᱭ ᱫᱚ ᱠᱳᱨᱳᱱᱟ ᱟᱡᱟᱨ ᱠᱷᱚᱱᱮ ᱵᱮᱥ ᱨᱩᱣᱟᱹᱲ ᱮᱱᱟ᱾ ᱜᱟᱯᱟ ᱜᱮ ᱩᱱᱤ ᱫᱚ ᱟᱡᱟᱜ 117 ᱟᱱᱟᱜ ᱡᱟᱱᱟᱢ ᱢᱟᱦᱟᱭ ᱢᱟᱱᱟᱣᱟ᱾ ᱯᱷᱚᱨᱟᱥᱤ ᱫᱤᱥᱚᱢ ᱨᱮᱱᱟᱜ ᱠᱷᱚᱵᱚᱨ ᱜᱟᱶᱛᱟ ᱯᱟᱦᱴᱟ ᱠᱷᱚᱱ ᱵᱟᱲᱟᱭ ᱦᱚᱪᱚ ᱦᱩᱭ ᱟᱠᱟᱱᱟ ᱡᱮ ᱛᱩᱞᱳ ᱥᱚᱦᱚᱨ ᱨᱤᱱᱤᱡ ᱩᱱᱤ ᱥᱤᱥᱴᱟᱨ ᱟᱱᱫᱨᱮ ᱫᱚ ᱯᱟᱨᱚᱢᱮᱱ ᱡᱟᱱᱩᱣᱟᱨᱤ ᱪᱟᱸᱫᱚ ᱨᱮᱱᱟᱜ ᱛᱟᱞᱟᱢᱟᱞᱟ ᱨᱮ ᱠᱳᱨᱳᱱᱟ ᱟᱡᱟᱨ ᱨᱮ ᱯᱟᱲᱟᱣ ᱞᱮᱱᱟ᱾ 3 ᱦᱟᱯᱛᱟ ᱛᱟᱭᱚᱢ ᱩᱱᱤ ᱫᱚᱭ ᱵᱮᱥ ᱨᱩᱣᱟᱹᱲ ᱮᱱᱟ᱾ ᱢᱮᱫ ᱛᱮ ᱵᱟᱭ ᱧᱮᱧᱮᱞ ᱩᱱᱤ ᱥᱤᱥᱴᱟᱨ ᱫᱚ ᱦᱩᱭᱤᱞ ᱪᱮᱭᱟᱨ ᱛᱮᱜᱮᱭ ᱫᱟᱬᱟᱱᱟ᱾ ᱱᱚᱫᱤᱭᱟ ᱡᱮᱞᱟ ᱨᱮᱱᱟᱜ ᱥᱟᱱᱛᱤᱯᱩᱨ ᱨᱮ ᱡᱟᱹᱛᱤᱭᱟᱹᱨᱤ ᱱᱚᱜᱚᱨ ᱡᱤᱵᱤᱠᱟ ᱢᱤᱥᱚᱱ ᱟᱣᱛᱟ ᱨᱮ ᱚᱲᱟᱜ ᱫᱩᱣᱟᱹᱨ ᱵᱟᱹᱱᱩᱜ ᱟᱱ ᱨᱮᱸᱜᱮᱡ ᱱᱟᱪᱟᱨ ᱢᱟᱱᱣᱟ ᱠᱚᱣᱟᱜ ᱛᱟᱦᱮᱸᱱ ᱞᱟᱹᱜᱤᱫ ᱫᱤᱥᱟᱨᱤ ᱧᱩᱢᱟᱱ ᱢᱤᱫ ᱢᱟᱨᱟᱝ ᱵᱟᱹᱠᱷᱩᱞ ᱛᱮᱭᱟᱨ ᱟᱠᱟᱱᱟ᱾ ᱦᱚᱞᱟ ᱜᱮ ᱚᱱᱟ ᱱᱟᱣᱟ ᱵᱟᱹᱠᱷᱩᱞ ᱨᱮᱱᱟᱜ ᱮ ᱩᱰᱷᱟᱹᱣ ᱥᱟᱹᱜᱩᱱ ᱟᱠᱟᱫᱼᱟ ᱱᱟᱜᱟᱨ ᱢᱟᱰᱮᱨ ᱪᱟᱪᱟᱞᱟᱣᱤᱡ ᱢᱟᱱᱚᱛᱟᱱ ᱚᱡᱚᱭ ᱫᱮ᱾ 1 ᱠᱳᱴᱤ 45 ᱞᱟᱠᱷ ᱴᱟᱠᱟ ᱠᱷᱚᱨᱪᱟ ᱠᱟᱛᱮ ᱚᱱᱟ ᱯᱩᱱ ᱛᱟᱞᱟ ᱵᱤᱞᱰᱤᱝ ᱨᱮ 18 ᱜᱚᱴᱟᱝ ᱚᱲᱟᱜ ᱛᱮᱭᱟᱨ ᱟᱠᱟᱱᱟ᱾ ᱩᱛᱛᱚᱨᱟᱠᱷᱚᱸᱰ ᱯᱚᱱᱚᱛ ᱨᱮᱱᱟᱜ ᱪᱟᱢᱳᱞᱤ ᱡᱮᱞᱟ ᱨᱮ ᱦᱟᱞᱮ ᱜᱮ ᱦᱩᱭᱮᱱ ᱵᱚᱨᱚᱯᱷ ᱫᱷᱤᱨᱤ ᱞᱟᱸᱫᱩᱲ ᱛᱮ ᱵᱟᱝ ᱠᱚ ᱯᱟᱸᱡᱟ ᱧᱟᱢᱚᱜ ᱠᱟᱱ ᱠᱚ ᱢᱩᱫᱽᱨᱮ ᱯᱚᱪᱷᱤᱢ ᱵᱟᱝᱞᱟ ᱯᱚᱱᱚᱛ ᱨᱤᱱ ᱦᱚᱸ ᱛᱩᱨᱩᱭ ᱦᱚᱲ ᱢᱮᱱᱟᱜ ᱠᱚᱣᱟ᱾ ᱩᱱᱠᱩ ᱢᱩᱫᱽᱨᱮ ᱯᱩᱨᱩᱵ ᱢᱮᱫᱤᱱᱯᱩᱨ ᱡᱮᱞᱟ ᱨᱮᱱᱟᱜ ᱢᱚᱦᱤᱥᱟᱫᱚᱞ ᱨᱤᱱ ᱞᱟᱞᱩ ᱡᱟᱱᱟ, ᱵᱩᱞᱩ ᱡᱟᱱᱟ ᱥᱟᱶᱛᱮ ᱪᱚᱠᱫᱟᱲᱤ ᱵᱮᱲᱤᱭᱟ ᱟᱹᱛᱩ ᱨᱤᱱ ᱥᱩᱫᱤᱯ ᱜᱩᱲᱤᱭᱟ ᱦᱚᱸ ᱢᱮᱱᱟᱭᱟ᱾ ᱯᱩᱨᱩᱞᱤᱭᱟ ᱡᱮᱞᱟ ᱟᱲᱥᱟ ᱨᱮᱱᱟᱜ ᱵᱟᱜᱟᱱᱰᱤ ᱟᱹᱛᱩ ᱨᱤᱱ ᱥᱩᱵᱷᱚᱝᱠᱚᱨ ᱟᱨ ᱚᱥᱥᱤᱱᱤ ᱛᱚᱱᱛᱩᱵᱟᱭ ᱛᱟᱹᱠᱤᱱ ᱟᱨ ᱢᱟᱞᱫᱟ ᱡᱮᱞᱟ ᱨᱮᱱᱟᱜ ᱵᱷᱚᱜᱚᱵᱟᱱᱯᱩᱨ ᱟᱹᱛᱩ ᱨᱤᱱᱤᱡ ᱚᱱᱤᱥ ᱥᱮᱠᱷ ᱦᱚᱸ ᱵᱟᱭ ᱧᱟᱢᱚᱜ ᱠᱟᱱᱟ᱾ ᱱᱤᱛ ᱫᱷᱟᱹᱵᱤᱡ ᱛᱮ 32 ᱦᱚᱲᱟᱜ ᱜᱚᱡ ᱢᱟᱹᱲᱤ ᱧᱟᱢ ᱟᱠᱟᱱᱟ᱾ 174 ᱦᱚᱲ ᱫᱚ ᱱᱤᱛ ᱦᱚᱸ ᱵᱟᱝ ᱠᱚ ᱯᱟᱸᱡᱟ ᱧᱟᱢᱚᱜ ᱠᱟᱱᱟ ᱢᱮᱱᱛᱮ ᱩᱛᱛᱚᱨᱟᱠᱷᱚᱸᱰ ᱥᱚᱨᱠᱟᱨ ᱯᱟᱦᱴᱟ ᱠᱷᱚᱱ ᱞᱟᱹᱭ ᱟᱠᱟᱱᱟ᱾ ᱛᱚᱯᱚᱵᱚᱱ ᱴᱟᱱᱮᱞ ᱨᱮ ᱟᱠᱚᱴ ᱢᱮᱱᱟᱜ 25 ᱠᱷᱚᱱ 30 ᱦᱚᱲ ᱫᱚ ᱚᱣᱟᱨ ᱫᱩᱜ ᱞᱟᱹᱜᱤᱫ ᱛᱮ ᱠᱩᱨᱩᱢᱩᱴᱩ ᱪᱟᱞᱟᱜ ᱠᱟᱱᱟ᱾ ᱚᱣᱟᱨ ᱫᱩᱜ ᱫᱚᱞ ᱫᱚ ᱱᱤᱛ ᱦᱚᱸ ᱩᱱᱠᱩ ᱴᱷᱮᱱ ᱟᱹᱣᱨᱤ ᱠᱚ ᱥᱮᱴᱮᱨᱚᱜᱼᱟ᱾ ISL football ᱠᱷᱮᱞᱳᱰ ᱦᱮᱯᱨᱟᱣ ᱨᱮ ᱦᱚᱞᱟᱱᱚᱜ ATK Mohun ᱵᱟᱜᱟᱱ ᱫᱚ 2-0 ᱜᱳᱞ ᱛᱮ ᱵᱮᱝᱜᱟᱞᱩᱨᱩ FC ᱵᱤᱨᱩᱫᱽ ᱨᱮᱠᱚ ᱡᱤᱛᱠᱟᱹᱨ ᱟᱠᱟᱱᱟ᱾ ᱯᱚᱱᱚᱛ ᱥᱚᱨᱠᱟᱨᱟᱜ ᱠᱷᱮᱞ ᱥᱨᱤ ᱯᱟᱱᱛᱷᱟ ᱛᱟᱞᱟᱛᱮ ᱵᱤᱨᱵᱷᱩᱢ ᱡᱤᱞᱟᱹ ᱨᱮᱱᱟᱜ ᱟᱭᱢᱟ ᱵᱞᱚᱠ ᱟᱨ ᱱᱟᱜᱟᱨ ᱢᱟᱰᱮᱨ ᱮᱞᱟᱠᱟ ᱨᱮ ᱯᱷᱩᱴᱵᱚᱞ ᱮᱢ ᱨᱮᱱᱟᱜ ᱠᱟᱹᱢᱤ ᱮᱛᱚᱦᱚᱵ ᱟᱠᱟᱱᱟ᱾ ᱫᱩᱵᱨᱟᱡᱽᱯᱩᱨ ᱱᱟᱜᱟᱨ ᱢᱟᱰᱮᱨ ᱦᱚᱛᱮᱛᱮ ᱥᱟᱯᱲᱟᱣ ᱢᱤᱫ ᱟᱠᱷᱲᱟ ᱨᱮ ᱛᱮᱦᱮᱧ 30 ᱜᱚᱴᱟᱝ ᱨᱮᱡᱤᱥᱴᱟᱨ ᱠᱞᱟᱵᱽ ᱠᱚ ᱵᱟᱨᱭᱟ ᱠᱟᱛᱮ ᱯᱷᱩᱴᱵᱚᱞ ᱠᱚ ᱧᱟᱢ ᱠᱮᱫᱼᱟ᱾ ᱦᱚᱞᱟᱱᱚᱜ ᱦᱚᱸ ᱢᱩᱨᱟᱨᱟᱭ 2 ᱱᱚᱢᱵᱚᱨ ᱵᱞᱚᱠ ᱨᱮ 63 ᱜᱚᱴᱟᱝ ᱠᱞᱟᱵᱽ ᱯᱷᱩᱴᱵᱚᱞ ᱠᱚ ᱧᱟᱢ ᱟᱠᱟᱫᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ 56.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱟᱸᱡᱚᱢᱮᱫ ᱛᱟᱵᱚᱱᱟᱯᱮ ᱥᱟᱱᱛᱟᱲᱤ ᱟᱠᱷᱲᱟ᱾ ᱱᱤᱛᱚᱜ ᱫᱚᱯᱮ ᱟᱸᱡᱚᱢᱟ ᱵᱟᱵᱩᱞᱟᱞ ᱥᱚᱨᱮᱱᱟ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱥᱮᱨᱮᱧ ᱨᱮᱫᱚ ᱨᱮᱡᱤᱱᱟ ᱥᱚᱨᱮᱱ ᱟᱨ ᱞᱚᱠᱠᱷᱤ ᱢᱩᱨᱢᱩ᱾ ᱯᱟᱹᱧᱪᱤᱛᱤ ᱵᱩᱨᱩ ᱠᱷᱚᱱᱤᱧ ᱠᱚᱭᱚᱜ ᱞᱮᱫᱟ, ᱛᱟᱠᱟᱭᱟ ᱢᱟᱰᱣᱟ ᱠᱟᱜᱚᱡᱽ ᱞᱮᱠᱟ᱾ ᱯᱟᱹᱧᱪᱤᱛᱤ ᱵᱩᱨᱩ ᱯᱩᱨᱩᱵ ᱠᱷᱚᱱᱮ ᱦᱚᱭ ᱠᱮᱫᱟ ᱯᱟᱹᱪᱷᱤᱢ ᱛᱮ ᱞᱟᱰᱮᱭᱮᱱ, ᱦᱟᱹᱨᱤ ᱵᱚᱞᱚ ᱥᱟᱶᱛᱮ ᱞᱚᱴᱟᱝ ᱮᱱᱟ, ᱞᱚᱴᱟᱝ ᱮᱱᱟ, ᱦᱟᱹᱨᱤ ᱵᱚᱞᱚ ᱥᱟᱶᱛᱮ ᱞᱚᱴᱟᱝ ᱮᱱᱟ᱾ ᱵᱟᱵᱩᱞᱟᱞ ᱥᱚᱨᱮᱱᱟ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱨᱮᱡᱤᱱᱟ ᱥᱚᱨᱮᱱ ᱟᱨ ᱞᱚᱠᱠᱷᱤ ᱢᱩᱨᱢᱩ᱾ ᱱᱤᱭᱟᱹ ᱛᱟᱭᱱᱚᱢ ᱫᱚᱯᱮ ᱟᱸᱡᱚᱢᱟ ᱛᱮᱦᱮᱧ ᱨᱤᱱᱤᱡ ᱯᱮᱲᱟ ᱱᱚᱣᱟ ᱦᱤᱸᱥ ᱨᱮ ᱥᱳᱭᱞᱳ ᱢᱩᱨᱢᱩ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱪᱚᱱᱫᱨᱚ ᱢᱳᱦᱚᱱ ᱢᱟᱱᱰᱤ᱾ ᱛᱮᱦᱮᱧ ᱨᱤᱱᱤᱡ ᱯᱮᱲᱟ ᱦᱤᱸᱥ ᱨᱮ ᱛᱮᱦᱮᱧ ᱥᱟᱱᱛᱟᱲᱤ ᱟᱠᱷᱲᱟ ᱨᱮ ᱱᱮᱣᱛᱟ ᱦᱩᱭ ᱠᱟᱱᱟ ᱢᱤᱫ ᱯᱮᱱᱴᱟᱨ ᱢᱟᱱᱚᱛᱟᱱ ᱥᱳᱭᱞᱳ ᱢᱩᱨᱢᱩ ᱜᱚᱢᱠᱮ᱾ ᱟᱞᱮ ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ ᱦᱮᱸ, ᱡᱚᱦᱟᱨ ᱜᱮ᱾ ᱟᱢᱟᱜ ᱚᱲᱟᱜ ᱫᱚ ᱚᱠᱟᱨᱮ? ᱚᱲᱟᱜ ᱛᱟᱹᱞᱤᱧ ᱫᱚ ᱡᱟᱭᱤᱱᱯᱟᱲᱟ᱾ ᱚᱱᱟ ᱫᱚ ᱦᱩᱜᱽᱞᱤ ᱨᱮ ᱯᱟᱲᱟᱜ ᱠᱟᱱᱟ᱾ ᱦᱮᱸ, ᱦᱩᱜᱽᱞᱤ ᱯᱟᱲᱟᱜ ᱠᱟᱱᱟ᱾ ᱟᱢᱟᱜ ᱛᱟᱦᱞᱮ ᱚᱞᱚᱜ ᱡᱤᱭᱚᱱ ᱛᱤᱱᱟᱹᱜ ᱫᱷᱟᱹᱵᱤᱡ ᱮᱢ ᱚᱞᱚᱜ ᱠᱟᱱᱟ? ᱚᱞᱚᱜ ᱫᱚ 8 ᱯᱚᱨᱡᱚᱱᱛᱚ ᱞᱤᱧ ᱯᱟᱲᱦᱟᱣ ᱟᱠᱟᱱᱟ᱾ ᱟᱢ ᱫᱚ ᱢᱤᱫ ᱯᱮᱱᱴᱟᱨ ᱠᱟᱱᱟᱢ ᱥᱮ ᱨᱚᱝ ᱨᱮᱱᱟᱜ ᱮᱢ ᱨᱚᱝᱟ, ᱠᱟᱨᱵᱟᱨᱟᱢ, ᱛᱚ ᱱᱚᱣᱟ ᱟᱢ ᱨᱚᱝ ᱠᱟᱹᱢᱤ ᱦᱚᱨᱟ ᱛᱤᱥ ᱠᱷᱚᱱᱮᱢ ᱮᱛᱚᱦᱚᱵ ᱠᱮᱫᱟ? ᱮᱛᱚᱦᱚᱵ ᱠᱟᱜᱼᱟ ᱞᱤᱧ ᱟᱹᱞᱤᱧ, ᱢᱟᱱᱮ, 8 ᱯᱚᱨᱡᱚᱱᱛᱚ ᱯᱟᱲᱦᱟᱣ ᱯᱚᱨ ᱞᱤᱧ ᱮᱛᱚᱦᱚᱵ ᱠᱟᱜᱼᱟ᱾ ᱟᱪᱪᱷᱟ, ᱱᱚᱣᱟ ᱫᱚ ᱡᱟᱦᱟᱸᱭ ᱠᱚᱴᱷᱮᱱᱮᱢ ᱥᱮᱬᱟ ᱞᱮᱫᱟ ᱥᱮ ᱚᱠᱟ ᱞᱮᱠᱟᱛᱮᱢ ᱥᱮᱬᱟ ᱠᱮᱫᱟ? ᱵᱟᱝ, ᱟᱹᱞᱤᱧ ᱫᱚ ᱜᱩᱨᱩ ᱛᱟᱦᱮᱸ ᱠᱟᱱ ᱛᱟᱹᱞᱤᱧᱟᱭ᱾ ᱟᱪᱪᱷᱟ, ᱩᱱᱤ ᱫᱚ ᱚᱠᱚᱭ? ᱜᱩᱨᱩ ᱫᱚ ᱦᱩᱭᱩᱜ ᱠᱟᱱᱟ, ᱢᱟᱱᱮ, ᱥᱮᱠᱟᱵᱟᱫ ᱟᱞᱤ ᱠᱷᱟᱸ, ᱛᱩᱲᱩᱠ ᱠᱟᱱᱟᱭ᱾ ᱦᱮᱸ, ᱟᱫᱚ ᱱᱚᱣᱟ ᱫᱚ ᱟᱡ ᱴᱷᱮᱱ ᱜᱮ ᱥᱮᱬᱟᱢ ᱪᱟᱞᱟᱜ ᱛᱟᱦᱮᱸᱫ? ᱦᱮᱸ, ᱟᱡ ᱴᱷᱮᱡ ᱜᱮ᱾ ᱟᱫᱚ ᱤᱧᱮ ᱦᱚᱦᱚ ᱟᱹᱫᱤᱧᱟᱭ, ᱢᱟᱱᱮ, ᱠᱟᱹᱢᱤ ᱞᱟᱹᱜᱤᱫ, ᱢᱟᱱᱮ, ᱮᱛᱚᱭ ᱵᱮᱥ ᱟᱹᱫᱤᱧᱟᱭ ᱡᱮ ᱟᱢ ᱞᱮᱠᱟᱱ ᱜᱤᱫᱽᱨᱟᱹ ᱡᱩᱫᱤ ᱠᱚ ᱛᱟᱦᱮᱱ ᱠᱷᱟᱱ, ᱟᱹᱰᱤ ᱱᱟᱯᱟᱭᱚᱜᱼᱟ, ᱛᱟᱦᱮᱱ ᱢᱮ ᱤᱧ ᱥᱟᱞᱟᱜ᱾ ᱩᱱᱤᱜᱮ ᱠᱟᱹᱢᱤ ᱦᱚᱨᱟ ᱠᱚ ᱴᱳᱴᱟᱞ, ᱢᱟᱱᱮ, ᱟᱵᱚ ᱯᱮᱨᱤᱥ ᱯᱩᱴᱴᱤ ᱨᱮᱱᱟᱜ ᱡᱟᱦᱟᱸ ᱠᱟᱹᱢᱤ ᱦᱚᱨᱟ ᱠᱚ, ᱟᱨ ᱴᱳᱴᱟᱞ ᱤᱧ ᱟᱫᱚ A to Z ᱮ ᱥᱮᱬᱟ ᱟᱹᱫᱤᱧᱟᱭ᱾ ᱢᱟᱱᱮ, ᱚᱱᱟ ᱠᱟᱹᱢᱤ ᱦᱚᱨᱟ ᱠᱚᱫᱚ ᱪᱮᱫ ᱪᱮᱫ ᱠᱚ, ᱨᱚᱝ ᱨᱮᱱᱟᱜ ᱚᱠᱟ ᱚᱠᱟ ᱠᱟᱹᱢᱤ ᱦᱚᱨᱟ ᱠᱚᱭ ᱥᱮᱬᱟ ᱟᱢ ᱛᱟᱦᱮᱸᱫ? ᱢᱟᱱᱮ ᱯᱩᱴᱴᱤ᱾ ᱦᱮᱸ, ᱯᱩᱴᱴᱤ ᱢᱤᱫᱴᱟᱝ᱾ ᱢᱟᱱᱮ, ᱟᱨ? ᱰᱟᱭᱢᱚᱱᱰ, ᱵᱷᱮᱞᱵᱷᱮᱴ ᱴᱟᱪ, ᱱᱚᱣᱟ ᱡᱟᱦᱟᱸ ᱟᱭᱢᱟ, ᱢᱟᱱᱮ, ᱡᱟᱦᱟᱸ ᱫᱟᱢᱟᱱ ᱠᱟᱹᱢᱤ ᱠᱚ, ᱦᱮᱸ, ᱦᱮᱸ᱾ ᱩᱱᱤᱜᱮ ᱥᱮᱬᱟ ᱟᱹᱫᱤᱧ ᱛᱟᱦᱮᱸᱫ᱾ ᱟᱪᱪᱷᱟ᱾ ᱥᱮᱬᱟ ᱫᱚ ᱛᱤᱱᱟᱹᱜ ᱵᱚᱪᱷᱚᱨ ᱞᱟᱜᱟᱣ ᱞᱮᱱ ᱛᱟᱢᱟ? ᱥᱮᱬᱟ ᱛᱮ ᱢᱚᱴᱟᱢᱩᱴᱤ 5 ᱵᱚᱪᱷᱚᱨ ᱴᱟᱭᱤᱢ ᱦᱟᱛᱟᱣ ᱞᱮᱫᱼᱟ᱾ 5 ᱥᱮᱨᱢᱟ ᱥᱚᱢᱚᱭ ᱞᱟᱜᱟᱣ ᱞᱮᱱᱟ? ᱦᱮᱸ, 5 ᱥᱮᱨᱢᱟ ᱞᱤᱧ ᱩᱱᱤ ᱥᱟᱶ ᱞᱤᱧ ᱟᱹᱪᱩᱨ ᱞᱮᱱᱟ᱾ ᱟᱪᱪᱷᱟ, ᱢᱟᱱᱮ 5 ᱥᱮᱨᱢᱟ ᱟᱹᱪᱩᱨ ᱠᱟᱛᱮ ᱜᱮ, ᱟᱡ ᱴᱷᱮᱱ ᱛᱟᱦᱮᱸ ᱠᱟᱛᱮ ᱜᱮ ᱱᱚᱣᱟ ᱯᱮᱱᱴᱟᱨ ᱠᱟᱹᱢᱤᱢ ᱥᱮᱬᱟ ᱠᱮᱫᱟ᱾ ᱟᱫᱚ ᱟᱥᱛᱮ ᱟᱥᱛᱮ ᱢᱮᱛᱟᱜ ᱞᱤᱧᱟᱭ ᱡᱮ ᱟᱡ ᱢᱤᱫᱴᱤᱡ ᱠᱟᱹᱢᱤ ᱥᱟᱵᱟᱭ, ᱚᱸᱰᱮ ᱠᱳᱞ ᱞᱤᱧᱟᱭ ᱡᱮ ᱱᱩᱭᱮ ᱜᱟᱱ ᱫᱟᱭ ᱥᱮ ᱵᱟᱭ ᱜᱟᱱ ᱫᱟᱭ᱾ ᱚᱸᱰᱮ ᱥᱮᱱ ᱠᱟᱛᱮ ᱟᱡ ᱠᱷᱟᱹᱞᱤ ᱢᱤᱫ ᱪᱷᱚᱴ ᱠᱟᱛᱮ ᱧᱮᱞ ᱟᱹᱜᱩᱭᱟᱭ᱾ ᱟᱪᱪᱷᱟ᱾ ᱧᱮᱞ ᱠᱟᱛᱮ ᱞᱟᱹᱭᱫᱟ, "ᱦᱮᱸ, ᱱᱤᱛᱚᱜ ᱜᱟᱱᱚᱜ ᱠᱟᱱᱟ, ᱱᱤᱛᱚᱜ ᱫᱚ ᱟᱢ ᱨᱩᱡᱤ ᱨᱳᱡᱽᱜᱟᱨ ᱠᱟᱛᱮᱢ ᱡᱚᱢ ᱫᱟᱲᱮᱭᱟᱜᱼᱟ, ᱛᱟᱦᱞᱮ ᱢᱟᱨᱠᱮᱴ ᱞᱟᱝ ᱟᱲᱟᱜ ᱠᱮᱫ ᱢᱮᱭᱟ, ᱛᱟᱦᱞᱮ ᱫᱚ ᱠᱟᱹᱢᱤ ᱦᱚᱨᱟ ᱠᱟᱛᱮ ᱡᱤᱭᱚᱱ ᱞᱟᱦᱟᱭ ᱛᱟᱢ᱾" ᱱᱤᱛᱚᱜ ᱫᱚ ᱟᱢ ᱛᱮᱜᱮᱢ ᱵᱷᱚᱨᱥᱟ ᱠᱟᱣᱱᱟ ᱡᱮ ᱤᱧ ᱛᱮᱦᱚᱸ ᱠᱟᱹᱢᱤᱧ ᱥᱟᱵ ᱫᱟᱲᱮᱭᱟᱜᱼᱟ᱾ ᱦᱮᱸ᱾ ᱛᱚ ᱱᱤᱛᱚᱜ ᱱᱚᱣᱟ ᱠᱟᱹᱢᱤ ᱦᱚᱨᱟ, ᱯᱮᱱᱴᱟᱨ ᱠᱟᱹᱢᱤ ᱦᱚᱨᱟ, ᱟᱢ ᱚᱠᱟ ᱞᱮᱠᱟ ᱚᱰᱟᱨ ᱠᱚ ᱥᱟᱵ ᱮᱫᱟ? ᱚᱰᱟᱨ ᱫᱚ ᱟᱸᱡᱚᱢ ᱵᱤᱱ, ᱟᱹᱞᱤᱧ ᱫᱚ ᱠᱳᱢᱯᱟᱱᱤ ᱨᱮᱡᱤᱥᱴᱨᱮᱥᱚᱱ ᱢᱤᱥᱛᱨᱤ ᱠᱟᱱᱟᱞᱤᱧ᱾ ᱟᱪᱪᱷᱟ᱾ ᱟᱹᱞᱤᱧᱟᱜ ᱡᱚᱛᱚ ID number ᱯᱷᱟᱢᱵᱟᱨ ᱡᱷᱚᱛᱚ ᱜᱮ ᱦᱮᱱᱟᱜᱼᱟ᱾ ᱴᱷᱤᱠ ᱜᱮᱭᱟ᱾ ᱟᱫᱚ ᱠᱳᱢᱯᱟᱱᱤ ᱟᱹᱞᱤᱧᱮ ᱵᱟᱪᱷᱟᱣ ᱠᱮᱫ ᱞᱤᱧᱟᱭ᱾ ᱟᱪᱪᱷᱟ᱾ ᱠᱳᱢᱯᱟᱱᱤ ᱵᱟᱪᱷᱟᱣ ᱠᱮᱫ ᱞᱤᱧᱟ ᱡᱮ ᱵᱟᱝ, ᱱᱩᱭ ᱜᱤᱫᱽᱨᱟᱹ, ᱟᱹᱞᱤᱧ ᱢᱤᱫ ᱫᱤᱱ ᱢᱤᱫᱴᱤᱡ ᱢᱟᱱᱮ ᱠᱟᱹᱦᱱᱤ ᱞᱤᱧ ᱞᱟᱹᱭᱫᱟ, ᱡᱮ ᱢᱤᱫᱴᱤᱡ ᱨᱚᱝ ᱩᱰᱩᱝ ᱠᱟᱱᱟ ᱢᱟᱨᱠᱮᱴ ᱨᱮ᱾ ᱚᱱᱟ ᱨᱚᱝ ᱚᱠᱚᱭ ᱢᱤᱥᱛᱨᱤ ᱦᱚᱸ, ᱡᱷᱚᱛᱚ ᱠᱚ ᱡᱟᱣᱨᱟ ᱟᱠᱟᱱᱟ, ᱚᱠᱚᱭ ᱢᱤᱥᱛᱨᱤ ᱦᱚᱸ ᱵᱟᱠᱚ ᱞᱟᱹᱭ ᱫᱟᱲᱮᱭᱟᱜ ᱠᱟᱱᱟ ᱱᱚᱣᱟ ᱜᱩᱱᱟᱜᱩᱱ ᱪᱮᱫ᱾ ᱟᱪᱪᱷᱟ᱾ ᱟᱫᱚ ᱟᱹᱞᱤᱧᱮ ᱦᱚᱦᱚᱣᱟᱫ ᱞᱤᱧᱟᱭ᱾ ᱥᱮᱱ ᱯᱚᱨ ᱞᱟᱹᱭᱫᱟᱭ, "ᱟᱢ ᱡᱮ ᱱᱚᱣᱟᱢ ᱠᱟᱹᱢᱤ ᱠᱮᱜᱼᱟ, ᱱᱚᱣᱟ ᱨᱮᱱᱟᱜ ᱪᱮᱫ ᱜᱩᱱ ᱢᱮᱱᱟᱜᱼᱟ?" ᱟᱫᱚ ᱞᱤᱧ ᱢᱮᱛᱟᱭ ᱠᱟᱱᱟ ᱡᱮ ᱱᱚᱣᱟ ᱢᱚᱬᱮ ᱜᱚᱴᱮᱡ ᱜᱩᱱ ᱢᱮᱱᱟᱜᱼᱟ᱾ ᱟᱪᱪᱷᱟ᱾ ᱢᱤᱫ ᱱᱚᱢᱵᱚᱨ ᱦᱩᱭᱩᱜ ᱠᱟᱱᱟ ᱟᱹᱰᱤ ᱛᱟᱲᱟᱛᱟᱲᱤ ᱞᱚᱜᱚᱱ ᱠᱟᱹᱢᱤᱜ ᱠᱟᱱᱟ᱾ ᱢᱤᱫ ᱱᱚᱢᱵᱚᱨ ᱦᱩᱭᱩᱜ ᱠᱟᱱᱟ ᱠᱷᱩᱵ ᱜᱞᱟᱢᱟᱨ ᱦᱮᱱᱟᱜᱼᱟ᱾ ᱟᱪᱪᱷᱟ, ᱯᱮ ᱱᱚᱢᱵᱚᱨ ᱦᱩᱭᱩᱜ ᱠᱟᱱᱟ ᱢᱟᱱᱮ ᱢᱤᱥᱛᱨᱤ ᱠᱚᱢ ᱠᱚ ᱞᱟᱜᱟᱜ ᱠᱟᱱᱟ᱾ ᱟᱪᱪᱷᱟ᱾ ᱟᱨ ᱯᱩᱱ ᱱᱚᱢᱵᱚᱨ ᱦᱩᱭᱩᱜ ᱠᱟᱱᱟ ᱡᱮ ᱚᱞᱯᱚ ᱫᱟᱜ ᱛᱮᱜᱮ ᱱᱚᱣᱟ ᱫᱚ ᱠᱟᱹᱢᱤᱜ ᱠᱟᱱᱟ᱾ ᱟᱨ ᱢᱚᱬᱮ ᱱᱚᱢᱵᱚᱨ ᱦᱩᱭᱩᱜ ᱠᱟᱱᱟ ᱡᱮ ᱱᱚᱣᱟ ᱨᱮᱱᱟᱜ ᱡᱮ ᱠᱟᱹᱢᱤ ᱯᱚᱨ ᱡᱮ ᱢᱤᱫᱴᱤᱡ ᱜᱞᱟᱢᱟᱨ᱾ ᱟᱫᱚ ᱢᱮᱛᱟᱫᱤᱧᱟ, "ᱵᱟᱝ, ᱛᱟᱦᱞᱮ ᱱᱤᱱᱟᱹᱜ ᱜᱟᱱ ᱡᱮ ᱢᱤᱥᱛᱨᱤ ᱠᱚ ᱦᱮᱡ ᱟᱠᱟᱱᱟ, ᱚᱠᱚᱭ ᱚᱱᱟ ᱠᱟᱛᱷᱟ ᱫᱚ ᱵᱟᱠᱚ ᱞᱟᱹᱭ ᱞᱮᱜᱼᱟ? ᱧᱮᱞ ᱯᱮ, ᱱᱩᱭ ᱛᱟᱦᱞᱮ ᱵᱚᱱ ᱦᱚᱦᱚ ᱟᱫᱮᱭᱟ, ᱱᱩᱭ ᱪᱤᱠᱟᱹᱛᱮ ᱵᱩᱡᱽ ᱠᱮᱜᱼᱟᱭ ᱱᱚᱣᱟ ᱠᱟᱹᱢᱤ ᱦᱚᱨᱟ?" ᱟᱫᱚ ᱩᱱᱜᱮ ᱟᱫᱚ ᱠᱳᱢᱯᱟᱱᱤ ᱨᱮᱡᱤᱥᱴᱨᱮᱥᱚᱱᱮ ᱨᱟᱠᱟᱵ ᱠᱮᱫ ᱛᱤᱧᱟ᱾ ᱟᱨ ᱱᱤᱛᱚᱜ ᱛᱟᱦᱞᱮ ᱚᱱᱟ ᱠᱳᱢᱯᱟᱱᱤ ᱟᱱᱰᱟᱨ ᱨᱮᱢ ᱠᱟᱹᱢᱤ ᱠᱟᱱᱟ? ᱦᱮᱸ᱾ ᱛᱟᱦᱞᱮ ᱱᱤᱛᱚᱜ ᱫᱚ ᱠᱳᱢᱯᱟᱱᱤ ᱡᱟᱦᱟᱸ ᱠᱚᱨᱮ ᱠᱟᱹᱢᱤ ᱵᱷᱮᱡᱟ ᱢᱮᱭᱟ, ᱚᱱᱟ ᱠᱚᱨᱮᱢ ᱠᱟᱹᱢᱤ ᱛᱟᱭᱟ? ᱦᱮᱸ᱾ ᱢᱟᱱᱮ ᱟᱢ ᱟᱢᱟᱜ ᱛᱮ ᱚᱱᱠᱟ ᱠᱚᱱᱴᱨᱟᱠᱴ ᱮᱢ ᱥᱟᱵ ᱜᱮᱭᱟ ᱡᱮ ᱵᱤᱞᱰᱤᱝ? ᱦᱮᱸ, ᱟᱹᱞᱤᱧ ᱞᱤᱧ ᱠᱟᱹᱢᱤ ᱞᱤᱧ ᱥᱟᱵ ᱜᱮᱭᱟ᱾ ᱠᱟᱹᱢᱤ ᱥᱟᱵ ᱯᱚᱨ ᱟᱫᱚ ᱠᱳᱢᱯᱟᱱᱤ ᱞᱤᱧ ᱯᱷᱳᱱᱟ, ᱤᱧᱡᱤᱱᱤᱭᱟᱨ ᱦᱮᱱᱟᱜ ᱠᱚᱣᱟ᱾ ᱤᱧᱡᱤᱱᱤᱭᱟᱨ ᱠᱚᱠᱚ ᱦᱤᱡᱩᱜᱼᱟ, ᱦᱮᱡ ᱠᱟᱛᱮ ᱠᱚ ᱧᱮᱞᱟ ᱡᱮ ᱱᱚᱝᱠᱟ ᱵᱷᱟᱵᱛᱮ ᱟᱢ ᱠᱟᱹᱢᱤᱭ ᱢᱮ, ᱱᱚᱣᱟ ᱵᱷᱟᱵ ᱛᱮᱜᱮ ᱤᱧ ᱠᱟᱹᱢᱤᱭ ᱜᱮᱭᱟ᱾ ᱢᱟᱱᱮ ᱯᱨᱚᱛᱛᱮᱠᱴᱟ ᱢᱟᱱᱮ ᱪᱮᱞᱮᱧᱡᱽ ᱢᱮᱱᱟᱜᱼᱟ ᱟᱹᱞᱤᱧᱟᱜ ᱡᱟᱦᱟᱸ ᱠᱟᱹᱢᱤ ᱠᱚ, ᱵᱟᱝ ᱪᱮᱞᱮᱧᱡᱽ ᱛᱟᱦᱮᱱᱟ᱾ ᱢᱟᱱᱮ ᱡᱟᱦᱟᱸ ᱚᱲᱟᱜ ᱞᱤᱧ ᱞᱟᱹᱭᱟ ᱡᱮ ᱱᱚᱣᱟ ᱜᱚᱱᱰᱳᱜᱳᱞᱚᱜᱼᱟ, ᱱᱚᱰᱮ ᱰᱮᱢ ᱦᱮᱱᱟᱜᱼᱟ, ᱟᱹᱞᱤᱧ ᱫᱚ ᱜᱚᱴᱟ ᱵᱷᱤᱛ ᱞᱤᱧ ᱠᱟᱹᱢᱤᱭᱮᱫᱟ᱾ ᱢᱟᱱᱮ ᱚᱸᱰᱮ ᱰᱮᱢ ᱦᱩᱭᱩᱜᱼᱟ, ᱚᱱᱟ ᱦᱚᱸᱞᱤᱧ ᱞᱟᱹᱭ ᱫᱟᱲᱮᱭᱟᱜᱼᱟ᱾ ᱱᱤᱛᱚᱜ ᱟᱢᱟᱜ ᱵᱷᱚᱨᱥᱟ ᱛᱮᱢ ᱠᱟᱹᱢᱤᱢ ᱥᱟᱵ ᱫᱟᱲᱮᱭᱟᱜ ᱠᱟᱱᱟ, ᱚᱰᱟᱨ, ᱠᱚᱱᱴᱨᱟᱠᱴ ᱦᱚᱸᱢ ᱦᱟᱛᱟᱣ ᱫᱟᱲᱮᱭᱟᱜ ᱠᱟᱱᱟ᱾ ᱛᱚ ᱟᱢᱮᱢ ᱠᱟᱹᱢᱤ ᱠᱟᱱᱟ, ᱚᱱᱟ ᱥᱟᱶᱛᱮ ᱠᱤ ᱟᱨᱚ ᱠᱤ ᱦᱚᱲᱮᱢ ᱫᱚᱦᱚ ᱟᱠᱟᱫ ᱠᱚᱣᱟ? ᱦᱮᱸ, ᱫᱚᱦᱚ ᱟᱠᱟᱫ ᱠᱚᱣᱟᱞᱮ᱾ ᱟᱹᱞᱤᱧ ᱴᱷᱮᱡ ᱢᱟᱱᱮ ᱢᱚᱬᱮ ᱛᱩᱨᱩᱭ ᱦᱚᱲ ᱠᱚ ᱠᱟᱹᱢᱤ ᱜᱮᱭᱟ᱾ ᱟᱪᱪᱷᱟ᱾ ᱢᱟᱱᱮ ᱞᱟᱦᱟ ᱛᱮᱫᱚ ᱵᱟᱹᱲᱛᱤᱧ ᱫᱚᱦᱚ ᱞᱮᱫ ᱠᱚᱣᱟ, ᱟᱫᱚ ᱱᱮᱛᱟᱨ ᱫᱚ ᱟᱫᱚ ᱚᱱᱮ ᱠᱟᱹᱴᱤᱡ ᱠᱟᱹᱢᱤ ᱥᱮᱬᱟ ᱠᱟᱛᱮ, ᱤᱧ ᱴᱷᱮᱡ ᱜᱮ ᱠᱟᱹᱢᱤ ᱥᱮᱬᱟ ᱠᱟᱛᱮ ᱟᱫᱚ ᱠᱚ ᱱᱤᱡᱮ ᱱᱤᱡᱮ ᱠᱚ ᱠᱟᱹᱢᱤᱭᱮᱫᱟ᱾ ᱦᱮᱸ, ᱟᱠᱚ ᱥᱮᱬᱟ ᱠᱟᱛᱮ ᱟᱠᱚ ᱩᱱᱫᱚ ᱟᱠᱚ ᱟᱠᱚ ᱛᱮᱦᱚᱸ ᱠᱚ ᱠᱟᱹᱢᱤ ᱫᱟᱲᱮᱭᱟᱜ ᱠᱟᱱᱟ᱾ ᱛᱟᱦᱞᱮ ᱟᱢ ᱦᱚᱸᱢ ᱠᱟᱹᱢᱤ ᱠᱟᱱᱟ, ᱩᱯᱚᱨᱚᱱᱛᱚ ᱟᱨᱚ ᱦᱚᱲ ᱦᱚᱸᱢ ᱫᱚᱦᱚ ᱟᱠᱟᱫ ᱠᱚᱣᱟ᱾ ᱛᱚ ᱱᱩᱠᱩ ᱦᱚᱸ ᱠᱟᱹᱢᱤᱭᱟᱹ ᱦᱚᱸᱢ ᱫᱚᱦᱚ ᱟᱠᱟᱫ ᱠᱚᱣᱟ, ᱟᱢ ᱦᱚᱸᱢ ᱠᱟᱹᱢᱤ ᱠᱟᱱᱟ, ᱟᱢᱟᱜ ᱞᱟᱵᱷ ᱥᱮ ᱯᱚᱲᱛᱟ ᱚᱠᱟ ᱞᱮᱠᱟ ᱦᱩᱭᱩᱜ ᱠᱟᱱᱟ? ᱞᱟᱵᱷ ᱫᱚ ᱯᱚᱲᱛᱟ ᱢᱟᱱᱮ ᱟᱹᱞᱤᱧ ᱡᱟᱦᱟᱸ ᱞᱤᱧ ᱠᱟᱹᱢᱤ ᱞᱤᱧ ᱥᱟᱵ ᱠᱮᱜᱼᱟ, ᱥᱟᱵ ᱢᱟᱱᱮ ᱱᱚᱣᱟ ᱵᱤᱞᱰᱤᱝ ᱢᱤᱫᱴᱮᱡ ᱞᱤᱧ ᱠᱟᱹᱢᱤᱭᱮᱫᱟ᱾ ᱠᱟᱹᱢᱤ ᱯᱚᱨ ᱟᱹᱞᱤᱧ ᱞᱤᱧ ᱧᱮᱞ ᱠᱮᱜᱼᱟ ᱡᱮ ᱟᱹᱞᱤᱧᱟᱜ ᱱᱤᱱᱟᱹᱜ ᱴᱟᱠᱟ ᱠᱷᱟᱡ ᱜᱮ ᱱᱚᱣᱟ ᱟᱹᱞᱤᱧᱟᱜ ᱠᱟᱹᱢᱤ ᱥᱟᱠᱥᱮᱥᱯᱷᱩᱞᱚᱜ ᱛᱤᱧᱟᱹ᱾ ᱢᱚᱴᱟᱢᱩᱴᱤ 25-30 ᱦᱟᱡᱟᱨ ᱴᱟᱠᱟ ᱞᱮᱠᱟ ᱛᱟᱦᱮᱱ ᱠᱟᱱᱟ᱾ ᱛᱚ ᱱᱚᱜᱼᱚ ᱱᱚᱣᱟ ᱨᱚᱝ ᱨᱮᱱᱟᱜ ᱠᱟᱹᱢᱤ ᱦᱚᱨᱟ ᱧᱮᱞᱛᱮ ᱟᱢᱟᱜ ᱟᱨᱚ ᱪᱤᱱᱛᱟᱹ ᱵᱷᱟᱵᱽᱱᱟ ᱚᱠᱟ ᱞᱮᱠᱟ ᱦᱩᱭᱟᱢ ᱠᱟᱱᱟ? ᱛᱚ ᱟᱹᱞᱤᱧ ᱫᱚ ᱦᱩᱭᱩᱜ ᱠᱟᱱᱟᱞᱤᱧ ᱢᱟᱱᱮ ᱯᱮᱱᱴᱤᱝ ᱦᱚᱸᱞᱤᱧ ᱫᱟᱲᱮᱭᱟᱜᱼᱟ᱾ ᱦᱮᱸ, ᱯᱮᱱᱴᱤᱝ ᱦᱚᱸᱢ ᱫᱟᱲᱮᱭᱟᱜᱼᱟ᱾ ᱦᱮᱸ, ᱯᱮᱱᱴᱤᱝ ᱢᱟᱱᱮ ᱟᱹᱞᱤᱧ ᱡᱩᱫᱤ ᱠᱚ ᱢᱮᱛᱟᱞᱤᱧ ᱠᱷᱟᱱ ᱱᱚᱣᱟ ᱨᱮ ᱢᱤᱫᱴᱮᱡ ᱥᱤᱱᱟᱨᱤ ᱟᱸᱠᱟᱣ ᱦᱩᱭᱩᱜᱼᱟ, ᱟᱪᱪᱷᱟ᱾ ᱚᱱᱟ ᱦᱚᱸᱞᱤᱧ ᱠᱚᱢᱮ, ᱚᱱᱟ ᱫᱚ ᱮᱠᱥᱴᱨᱟ ᱢᱤᱫᱴᱮᱡ ᱨᱳᱡᱽᱜᱟᱨ ᱠᱟᱱᱟ᱾ ᱟᱪᱪᱷᱟ, ᱵᱷᱤᱛ ᱨᱮᱜᱮ ᱟᱢᱮᱢ ᱯᱮᱱᱴᱤᱝ ᱫᱟᱲᱮᱭᱟᱜᱼᱟ᱾ ᱵᱷᱤᱛ ᱨᱮ ᱡᱩᱫᱤ ᱠᱚ ᱞᱟᱹᱭ ᱠᱷᱟᱡ ᱡᱮ ᱡᱮᱢᱚᱱ ᱢᱤᱫᱴᱷᱮᱡ ᱞᱤᱧ ᱠᱟᱹᱢᱤ ᱠᱮᱜᱼᱟ, ᱢᱮᱛᱟᱞᱤᱧ ᱠᱟᱱᱟ ᱠᱚ ᱡᱮ ᱱᱚᱣᱟ ᱵᱟᱨᱟᱱᱫᱟ ᱨᱮ ᱚᱱᱱᱚᱯᱩᱨᱱᱟ ᱵᱚᱸᱜᱟ ᱦᱤᱡᱩᱜᱼᱟᱭ, ᱛᱟᱦᱞᱮ ᱱᱚᱰᱮ ᱢᱤᱫᱴᱤᱡ ᱮᱢᱚᱱ ᱡᱤᱱᱤᱥ ᱵᱮᱱᱟᱣ ᱛᱟᱞᱮ ᱢᱮ ᱡᱮ ᱡᱟᱱᱮ ᱡᱷᱚᱛᱚ ᱧᱮᱞ ᱠᱟᱛᱮ ᱠᱚ ᱨᱟᱹᱥᱠᱟᱹᱜ ᱢᱟ᱾ ᱚᱸᱰᱮ ᱪᱮᱫ ᱞᱤᱧ ᱵᱮᱱᱟᱣ ᱠᱮᱜᱼᱟ? ᱚᱸᱰᱮ ᱢᱤᱫᱴᱤᱡ ᱯᱚᱫᱽᱫᱚ ᱵᱟᱦᱟ ᱞᱤᱧ ᱵᱮᱱᱟᱣ ᱠᱮᱜᱼᱟ᱾ ᱯᱚᱫᱽᱫᱚ ᱵᱟᱦᱟ ᱪᱮᱛᱟᱱ ᱨᱮ ᱥᱟᱸᱠ, ᱢᱟᱱᱮ ᱥᱟᱺᱜᱤᱧ ᱠᱷᱚᱱ ᱧᱮᱞᱚᱜ ᱠᱟᱱᱟ ᱡᱮᱱᱚ ᱵᱟᱹᱭᱥᱟᱹᱣ ᱢᱮᱱᱟᱜᱼᱟ᱾ ᱟᱪᱪᱷᱟ, ᱠᱟᱜᱚᱡᱽ ᱠᱷᱟᱛᱟ ᱠᱚᱨᱮ, ᱱᱚᱣᱟ ᱠᱚᱨᱮᱢ? ᱦᱮᱸ᱾ ᱚᱱᱟ ᱠᱚᱨᱮ ᱦᱚᱸᱢ? ᱦᱮᱸ, ᱚᱱᱟ ᱠᱚᱨᱮ ᱦᱚᱸᱞᱤᱧ ᱵᱮᱱᱟᱣ ᱫᱟᱲᱮᱭᱟᱜᱼᱟ᱾ ᱛᱚ ᱱᱚᱜᱼᱚ ᱱᱚᱣᱟ ᱟᱢᱟᱜ ᱡᱮ ᱱᱚᱣᱟ ᱯᱮᱱᱴᱤᱝ ᱦᱚᱸ ᱢᱤᱫᱴᱟᱝ ᱢᱮᱱᱟᱜ ᱛᱟᱢᱟ, ᱡᱮ ᱨᱚᱝ ᱦᱚᱸ ᱪᱷᱚᱵᱤ ᱪᱤᱛᱟᱹᱨ ᱦᱚᱸᱢ ᱟᱸᱠᱟᱣᱮᱫ ᱜᱮᱭᱟ, ᱛᱚ ᱟᱢᱟᱜ ᱱᱚᱣᱟ ᱯᱮᱱᱴᱤᱝ ᱠᱚ ᱡᱟᱦᱟᱸ ᱠᱚᱨᱮ ᱮᱠᱡᱤᱵᱤᱥᱚᱱ ᱥᱮ ᱯᱨᱚᱫᱚᱨᱥᱚᱱᱤ ᱞᱮᱠᱟ ᱡᱟᱦᱟᱸ ᱠᱚᱨᱮ ᱩᱫᱩᱜ ᱥᱚᱫᱚᱨ ᱟᱠᱟᱫ ᱛᱟᱢᱟ? ᱦᱮᱸ, ᱩᱫᱩᱜ ᱥᱚᱫᱚᱨ ᱠᱟᱫᱟᱹᱧ᱾ ᱚᱠᱟ ᱠᱚᱨᱮ? ᱟᱹᱞᱤᱧᱟᱜ ᱢᱟᱱᱮ ᱠᱳᱢᱯᱟᱱᱤ ᱨᱮ ᱥᱮᱱ ᱠᱟᱱᱟ ᱚᱱᱟ ᱫᱚ᱾ ᱟᱪᱪᱷᱟ᱾ ᱠᱳᱢᱯᱟᱱᱤ ᱨᱮᱞᱤᱧ ᱠᱳᱞ ᱠᱟᱜᱼᱟ ᱚᱱᱟ ᱟᱹᱞᱤᱧᱟᱜ ᱡᱟᱦᱟᱸ ᱯᱮᱱᱴᱤᱝ ᱯᱩᱨᱟᱹ ᱪᱷᱚᱵᱤ ᱠᱟᱛᱮ ᱚᱸᱰᱮ ᱪᱟᱞᱟᱣ ᱠᱟᱱᱟ᱾ ᱱᱚᱣᱟ ᱵᱟᱵᱚᱫ ᱛᱮ ᱡᱟᱦᱟᱸ ᱯᱨᱚᱫᱚᱨᱥᱚᱱᱤ ᱦᱩᱭ ᱠᱟᱱᱟ, ᱱᱚᱣᱟ ᱠᱚᱨᱮ ᱡᱟᱦᱟᱸ ᱠᱚᱨᱮ ᱱᱚᱣᱟ ᱯᱮᱱᱴ ᱵᱟᱵᱚᱫ ᱛᱮ ᱥᱮ ᱪᱤᱛᱟᱹᱨ ᱟᱸᱠᱟᱣ ᱵᱟᱵᱚᱫ ᱛᱮ ᱡᱟᱦᱟᱸ ᱠᱚᱨᱮ ᱚᱱᱠᱟᱱᱟᱜ ᱥᱤᱨᱯᱟᱹ ᱠᱚᱢ ᱧᱟᱢ ᱟᱠᱟᱫᱼᱟ? ᱦᱮᱸ, ᱥᱤᱨᱯᱟᱹ ᱞᱤᱧ ᱧᱟᱢ ᱠᱟᱜᱼᱟ᱾ ᱦᱮᱸ, ᱚᱱᱟ ᱫᱚ ᱚᱠᱟ ᱠᱷᱚᱱ? ᱥᱤᱨᱯᱟᱹ ᱞᱤᱧ ᱧᱟᱢ ᱠᱟᱜᱼᱟ, ᱢᱟᱱᱮ ᱠᱳᱢᱯᱟᱱᱤ ᱠᱷᱚᱡ ᱜᱮᱞᱤᱧ ᱧᱟᱢ ᱠᱟᱜᱼᱟ᱾ ᱢᱟᱱᱮ ᱠᱳᱢᱯᱟᱱᱤ ᱠᱷᱚᱡ ᱡᱟᱦᱟᱸ ᱥᱤᱨᱯᱟᱹ ᱞᱤᱧ ᱧᱟᱢ ᱠᱟᱜᱼᱟ, ᱚᱱᱟ ᱫᱚ ᱟᱹᱰᱤ ᱫᱟᱢᱟᱱ ᱥᱤᱨᱯᱟᱹ᱾ ᱢᱟᱱᱮ ᱟᱹᱞᱤᱧᱟᱜ ᱯᱮᱱᱴ ᱡᱟᱢᱟ ᱛᱷᱮᱠᱮ ᱡᱩᱛᱟᱹ ᱛᱷᱮᱠᱮ ᱴᱳᱴᱟᱞ ᱮᱠᱫᱚᱢ ᱠᱳᱢᱯᱟᱱᱤ ᱜᱮ ᱵᱚᱦᱚᱱ ᱜᱮᱭᱟ᱾ ᱱᱚᱣᱟ ᱫᱚ ᱚᱠᱟ ᱥᱟᱞ ᱨᱮᱢ ᱧᱟᱢ ᱞᱮᱜᱼᱟ? ᱱᱚᱣᱟ ᱫᱚ ᱦᱚᱸᱜᱼᱚᱭ ᱟᱵᱟᱨ ᱱᱮᱥ ᱦᱚᱸᱞᱤᱧ ᱧᱟᱢ ᱠᱟᱜᱼᱟ᱾ ᱟᱪᱪᱷᱟ᱾ ᱞᱟᱦᱟ ᱛᱮᱦᱚᱸᱞᱤᱧ ᱧᱟᱢ ᱠᱟᱜᱼᱟ, ᱢᱟᱱᱮ ᱯᱨᱚᱛᱤ ᱥᱮᱨᱢᱟ ᱜᱮ ᱟᱹᱞᱤᱧ ᱜᱤᱯᱷᱴ ᱞᱤᱧ ᱜᱮᱭᱟ᱾ ᱱᱚᱣᱟ ᱠᱚ ᱨᱚᱝ ᱯᱮᱱᱴ ᱨᱮᱱᱟᱜ ᱠᱟᱹᱢᱤ ᱦᱚᱨᱟ ᱠᱟᱹᱢᱤ ᱠᱟᱛᱮᱫ ᱚᱠᱟ ᱞᱮᱠᱟᱢ ᱟᱴᱠᱟᱨ ᱮᱫᱟ ᱟᱢ? ᱟᱴᱠᱟᱣ ᱢᱟᱱᱮ ᱤᱧᱟᱹᱜ ᱢᱤᱫᱴᱤᱡ ᱪᱮᱥᱴᱟ ᱦᱮᱱᱟᱜᱼᱟ ᱡᱮ ᱟᱵᱚᱨᱮᱱ ᱥᱟᱱᱛᱟᱲ ᱜᱤᱫᱽᱨᱟᱹ, ᱢᱟᱱᱮ ᱱᱚᱜᱼᱚ ᱱᱚᱣᱟ ᱠᱟᱹᱢᱤ ᱦᱚᱨᱟ ᱠᱚ ᱤᱧ ᱡᱮᱦᱮᱛᱩᱧ ᱥᱮᱬᱟ ᱟᱠᱟᱫᱼᱟ, ᱛᱚ ᱤᱧ ᱦᱚᱸ ᱱᱚᱝᱠᱟ ᱥᱟᱱᱛᱟᱲ ᱜᱤᱫᱽᱨᱟᱹ ᱜᱤᱧ ᱵᱮᱵᱚᱦᱟᱨᱮᱫ ᱠᱚᱣᱟ, ᱯᱨᱚᱛᱛᱮᱠᱴᱟ ᱥᱟᱱᱛᱟᱲ ᱜᱤᱫᱽᱨᱟᱹ᱾ ᱟᱫᱚ ᱩᱱᱠᱩ ᱜᱤᱫᱽᱨᱟᱹ ᱠᱟᱹᱢᱤ ᱦᱚᱨᱟ ᱠᱚᱧ ᱥᱮᱬᱟ ᱟᱠᱚ ᱠᱟᱱᱟ ᱡᱟᱛᱮ ᱞᱟᱡ ᱫᱟᱠᱟ ᱠᱚ ᱟᱭᱩ ᱫᱟᱲᱮᱭᱟᱜ ᱢᱟ᱾ ᱦᱚᱸ ᱟᱹᱥᱩᱞ ᱦᱚᱨ ᱰᱟᱦᱟᱨ ᱦᱩᱭ ᱫᱟᱲᱮᱭᱟ ᱛᱟᱠᱚ ᱢᱟ, ᱱᱚᱣᱟ ᱟᱢ ᱦᱚᱸᱢ ᱪᱮᱥᱴᱟ ᱟᱠᱟᱫᱟ᱾ ᱟᱢ ᱡᱮ ᱱᱚᱜᱼᱚᱭ ᱨᱚᱝ ᱮᱢ ᱯᱮᱱᱴᱤᱝ ᱮᱫᱟ ᱥᱮ ᱨᱚᱝ ᱫᱟᱢ, ᱛᱮ ᱱᱚᱣᱟ ᱟᱢᱟᱜ ᱤᱪᱪᱷᱟᱹ ᱞᱮᱠᱟᱛᱮ ᱱᱩᱠᱩ ᱡᱟᱦᱟᱸ ᱦᱟᱯᱮᱱ ᱜᱤᱫᱽᱨᱟᱹ ᱠᱚᱠᱚ ᱥᱮ ᱡᱩᱣᱟᱹᱱ ᱠᱚ ᱢᱤᱫᱴᱟᱝ ᱥᱟᱸᱫᱮᱥ ᱮᱢᱟ ᱠᱚᱢ, ᱚᱠᱟ ᱞᱮᱠᱟᱛᱮ ᱟᱢ ᱴᱷᱮᱱ ᱠᱚ ᱦᱮᱡ ᱥᱮᱴᱮᱨᱚᱜᱼᱟ ᱥᱮ ᱟᱢ ᱚᱠᱟ ᱞᱮᱠᱟᱢ ᱥᱮᱬᱟ ᱫᱟᱲᱮᱭᱟᱠᱚᱣᱟ ᱚᱱᱟ ᱨᱮᱱᱟᱜ ᱦᱚᱨ ᱰᱟᱦᱟᱨ? ᱟᱹᱞᱤᱧ ᱫᱚ ᱦᱩᱭᱩᱜ ᱠᱟᱱᱟᱞᱤᱧ, ᱟᱹᱞᱤᱧ ᱮᱢᱚᱱ ᱢᱤᱫᱴᱤᱡ ᱜᱤᱫᱽᱨᱟᱹ ᱠᱟᱱᱟᱞᱤᱧ, ᱢᱟᱱᱮ ᱡᱷᱚᱛᱚ ᱟᱹᱞᱤᱧ ᱴᱷᱮᱱ ᱠᱚ ᱦᱤᱡᱩᱜᱼᱟ᱾ ᱮᱵᱟᱨ ᱡᱷᱚᱛᱚ ᱩᱱᱠᱩ ᱢᱟᱱᱮ ᱜᱤᱫᱽᱨᱟᱹ ᱟᱨ ᱮᱢᱚᱱ ᱢᱤᱫᱴᱤᱡ ᱫᱩᱞᱟᱹᱲ ᱢᱮᱱᱟᱜᱼᱟ ᱩᱱᱠᱩ ᱪᱮᱛᱟᱱ ᱨᱮ, ᱩᱱᱠᱩ ᱟᱹᱞᱤᱧ ᱠᱚ ᱯᱟᱸᱡᱟ ᱞᱤᱧᱟ᱾ ᱟᱪᱪᱷᱟ᱾ ᱡᱮ ᱵᱟᱝ, ᱱᱩᱭ ᱴᱷᱮᱱ ᱥᱮᱱ ᱞᱮᱠᱷᱟᱡ ᱤᱧᱟᱝ ᱦᱚᱭᱛᱳ ᱮᱢᱚᱱ ᱦᱚᱴᱟᱛ ᱢᱤᱫᱴᱤᱡ ᱜᱤᱫᱽᱨᱟᱹ ᱦᱚᱭᱛᱳ ᱵᱤᱯᱚᱫ ᱨᱮ ᱯᱟᱲᱟᱣ ᱮᱱᱟᱭ᱾ ᱵᱤᱯᱚᱫ ᱦᱚᱭᱛᱳ ᱞᱟᱹᱭ ᱫᱟᱭ ᱡᱮ ᱤᱧ ᱴᱷᱮᱱ 500 ᱴᱟᱠᱟ ᱠᱤ 1000 ᱴᱟᱠᱟ ᱫᱚᱨᱠᱟᱨ, ᱩᱱᱤ ᱛᱟᱦᱞᱮ ᱦᱤᱡᱩᱜ ᱢᱮ, ᱠᱟᱹᱢᱤ ᱦᱚᱨᱟ ᱞᱟᱝ ᱮᱢᱟᱢ ᱠᱟᱱᱟ᱾ ᱛᱟ ᱠᱟᱹᱢᱤᱭ ᱢᱮ, ᱠᱟᱹᱢᱤ ᱠᱟᱛᱮ ᱱᱚᱣᱟ ᱯᱚᱭᱥᱟᱴᱟ ᱤᱫᱤᱭ ᱢᱮ, ᱠᱤᱱᱛᱩ ᱤᱧ ᱱᱚᱰᱮ ᱠᱟᱹᱢᱤᱧ ᱥᱟᱵ ᱠᱟᱜᱼᱟ᱾ ᱩᱱᱠᱩ ᱠᱚ ᱦᱤᱡᱩᱜ ᱠᱟᱱᱟ, ᱠᱟᱹᱢᱤ ᱦᱚᱨᱟ ᱠᱚ ᱢᱟᱱᱮ ᱠᱟᱹᱢᱤᱭ ᱫᱟᱠᱚ᱾ ᱠᱟᱹᱢᱤ ᱠᱟᱛᱮ ᱩᱱᱠᱩᱣᱟᱜ ᱦᱚᱸ ᱢᱟᱱᱮ ᱢᱚᱴᱟᱢᱩᱴᱤ ᱥᱚᱝᱥᱟᱨᱴᱟᱜ ᱢᱮᱱᱮᱡᱚᱜ ᱠᱟᱱᱟ᱾ ᱟᱢᱟᱜ ᱱᱚᱣᱟ ᱯᱮᱱᱴ ᱱᱤᱭᱮ ᱦᱟᱯᱮ ᱱᱚᱝᱠᱟᱱ ᱠᱩᱠᱢᱩ ᱫᱚ ᱪᱮᱫ ᱠᱚ ᱛᱟᱢ? ᱠᱩᱠᱢᱩ ᱢᱟᱱᱮ ᱟᱹᱞᱤᱧ ᱫᱚ ᱱᱚᱜᱼᱚ ᱱᱟ ᱠᱟᱹᱢᱤ ᱞᱤᱧ ᱪᱮᱥᱴᱟᱭᱮᱫᱟ ᱡᱮ ᱟᱨᱚ ᱟᱹᱞᱤᱧ ᱠᱟᱹᱢᱤ ᱨᱮᱱᱟᱜ ᱛᱚ ᱟᱫᱚ ᱢᱩᱪᱟᱹᱫ ᱵᱟᱹᱱᱩᱜᱼᱟ᱾ ᱢᱟᱱᱮ ᱪᱮᱥᱴᱟᱭ ᱫᱟᱞᱤᱧ ᱟᱨᱚ ᱱᱟᱯᱟᱭ ᱞᱤᱧ ᱠᱟᱹᱢᱤ ᱫᱟᱲᱮᱭᱟᱜ ᱢᱟ᱾ ᱦᱮᱸ᱾ ᱱᱟᱯᱟᱭ ᱠᱟᱹᱢᱤ ᱠᱟᱛᱮ ᱩᱱᱠᱩ ᱜᱤᱫᱽᱨᱟᱹ ᱡᱟᱦᱟᱸᱭ ᱠᱚᱠᱚ ᱟᱹᱞᱤᱧ ᱴᱷᱮᱱ ᱢᱮᱱᱟᱜ ᱠᱚᱣᱟ, ᱩᱱᱠᱩ ᱜᱤᱫᱽᱨᱟᱹ ᱡᱮᱱᱚ ᱟᱨᱚ ᱵᱷᱟᱜᱮ ᱴᱷᱤᱠ ᱞᱤᱧ ᱥᱮᱬᱟ ᱫᱟᱲᱮᱭᱟᱠᱚ ᱢᱟ᱾ ᱱᱚᱜᱼᱚ ᱱᱚᱝᱠᱟ ᱟᱹᱞᱤᱧᱟᱜ ᱠᱟᱹᱢᱤ ᱦᱚᱨᱟ, ᱡᱮ ᱥᱟᱱᱛᱟᱲ ᱜᱤᱫᱽᱨᱟᱹ ᱪᱮᱛᱟᱱ ᱨᱮᱜᱮ ᱟᱹᱞᱤᱧᱟᱜ ᱫᱚ ᱢᱟᱱᱮ ᱦᱮᱸ, ᱫᱚᱨᱚᱫ ᱢᱮᱱᱟᱜᱼᱟ, ᱯᱟᱹᱛᱭᱟᱹᱣ ᱢᱮᱱᱟᱜᱼᱟ, ᱩᱱᱠᱩ ᱜᱮᱠᱚ ᱟᱹᱞᱤᱧ ᱴᱷᱮᱱ ᱠᱚ ᱠᱟᱹᱢᱤᱭ ᱜᱮᱭᱟ᱾ ᱟᱪᱪᱷᱟ, ᱩᱱᱠᱩ ᱥᱟᱱᱛᱟᱲ ᱜᱤᱫᱽᱨᱟᱹ ᱡᱚᱠᱷᱚᱱ ᱠᱚ ᱠᱟᱹᱢᱤᱭᱟ, ᱢᱟᱱᱮ ᱡᱚᱛᱷᱮᱥᱴᱚ, ᱢᱟᱱᱮ ᱟᱹᱰᱤ ᱱᱟᱯᱟᱭ ᱛᱮ ᱤᱧ ᱵᱩᱡᱷᱟᱹᱣ ᱠᱚᱣᱟ, ᱥᱮᱱᱚᱜ ᱤᱧ ᱡᱮ ᱱᱚᱣᱟ ᱠᱟᱹᱢᱤ ᱱᱚᱰᱮ ᱞᱟᱝ ᱟᱲᱟᱜ ᱦᱚᱴᱚᱣᱟᱜ ᱢᱮᱭᱟ, ᱟᱢ ᱠᱟᱹᱢᱤᱭ ᱢᱮ, ᱠᱟᱹᱢᱤ ᱠᱟᱛᱮ ᱟᱢ ᱧᱮᱞ ᱢᱮ ᱡᱮ ᱱᱚᱣᱟ ᱠᱟᱹᱢᱤ ᱴᱳᱴᱟᱞ ᱟᱢ ᱠᱚᱱᱴᱟᱠᱴ ᱞᱟᱝ ᱮᱢᱟᱜ ᱢᱮᱭᱟ, ᱴᱷᱤᱠ ᱜᱮᱭᱟ, ᱱᱚᱣᱟ ᱫᱚ ᱟᱢ ᱱᱤᱡᱮ ᱵᱩᱡᱷᱟᱹᱣ ᱠᱟᱛᱮ ᱯᱚᱭᱥᱟ ᱠᱩᱲᱤ ᱤᱫᱤ ᱠᱟᱛᱮ ᱪᱟᱞᱟᱜ ᱢᱮ᱾ ᱛᱚ ᱟᱢ ᱱᱚᱣᱟ ᱯᱮᱱᱴᱟᱨ ᱠᱟᱹᱢᱤ ᱦᱚᱨᱟ ᱥᱟᱶ ᱥᱟᱶᱛᱮ ᱥᱮᱨᱮᱧ ᱜᱮᱭᱟᱢ᱾ ᱛᱚ ᱱᱚᱣᱟ ᱥᱮᱨᱮᱧ ᱫᱚ ᱚᱠᱟ ᱞᱮᱠᱟᱨᱮᱢ ᱪᱚᱨᱪᱟᱭᱮᱫᱟ? ᱛᱤᱨᱮ ᱚᱠᱛᱚᱢ ᱧᱟᱢ ᱮᱫᱟ? ᱚᱠᱛᱚ ᱢᱟᱱᱮ ᱟᱹᱞᱤᱧ ᱫᱚ ᱢᱟᱱᱮ ᱥᱮᱛᱟᱜ ᱠᱷᱚᱱ ᱞᱤᱧ ᱠᱟᱹᱢᱤ ᱜᱮᱭᱟ᱾ ᱥᱮᱛᱟᱜ ᱠᱷᱚᱱ, ᱥᱟᱵ ᱠᱟᱜ ᱵᱤᱱ 8ᱴᱟ ᱠᱷᱚᱱ ᱞᱤᱧ ᱠᱟᱹᱢᱤ ᱦᱚᱨᱟ ᱞᱤᱧ ᱟᱨᱟᱢᱵᱚ ᱠᱮᱜᱼᱟ᱾ ᱧᱤᱫᱟᱹ ᱥᱮᱫ ᱠᱤᱵᱳᱨᱰ ᱦᱚᱸᱞᱤᱧ ᱦᱟᱛᱟᱣ ᱠᱟᱜᱼᱟ, ᱵᱟᱨᱭᱟ ᱞᱤᱧ ᱦᱟᱛᱟᱣ ᱠᱟᱜᱼᱟ᱾ ᱧᱤᱫᱟᱹ ᱠᱷᱟᱡ ᱜᱮ ᱧᱤᱫᱟᱹ ᱟᱫᱚ ᱢᱟᱱᱮ ᱮᱴᱟᱜ ᱤᱭᱟᱹ ᱫᱚ ᱵᱟᱹᱱᱩᱜ ᱛᱟᱹᱞᱤᱧᱟ᱾ ᱚᱲᱟᱜ ᱨᱮᱞᱤᱧ ᱫᱩᱲᱩᱵ ᱱᱟ, ᱥᱟᱣᱩᱱᱰ ᱯᱷᱟᱣᱩᱱᱰ ᱡᱷᱚᱛᱚ ᱞᱤᱧ ᱦᱟᱛᱟᱣ ᱠᱟᱜᱼᱟ᱾ ᱟᱪᱪᱷᱟ᱾ ᱥᱟᱣᱩᱱᱰ ᱟᱛᱮ ᱟᱫᱚ ᱮᱱᱮᱡ ᱥᱮᱨᱮᱧ ᱞᱤᱧ ᱠᱚᱨᱟᱣ ᱮᱫᱟ᱾ ᱢᱟᱱᱮ ᱟᱭᱢᱟ ᱡᱟᱦᱟᱸᱭ ᱜᱤᱫᱽᱨᱟᱹ ᱠᱚ ᱦᱮᱱᱟᱜ ᱠᱚᱣᱟ, ᱩᱱᱠᱩ ᱟᱛᱮ ᱜᱮ ᱡᱷᱚᱛᱚ ᱤᱧ ᱮᱠᱷᱚᱱ ᱜᱟᱭᱱᱟᱦᱟᱨᱤ ᱨᱮᱜᱮ ᱢᱮᱱᱟᱜ ᱞᱤᱧᱟ ᱟᱨᱠᱤ᱾ ᱟᱪᱪᱷᱟ᱾ ᱱᱚᱣᱟ ᱮᱱᱮᱡ ᱥᱮᱨᱮᱧ ᱠᱚ ᱡᱟᱦᱟᱸ ᱠᱚᱨᱮ ᱥᱴᱮᱡᱽ ᱠᱚᱨᱮ ᱦᱚᱸᱢ ᱪᱟᱞᱟᱜ ᱜᱮᱭᱟ? ᱱᱚᱣᱟ ᱫᱚ ᱢᱚᱰᱟᱨᱱ ᱮᱱᱮᱡ ᱥᱮᱨᱮᱧ ᱥᱮ ᱴᱨᱮᱰᱤᱥᱚᱱᱟᱞ ᱮᱱᱮᱡ? ᱱᱮᱛᱟᱨ ᱫᱚ ᱦᱩᱭᱩᱜ ᱠᱟᱱᱟ, ᱢᱟᱱᱮ ᱡᱟᱦᱟᱸ ᱡᱩᱜᱽ ᱪᱟᱞᱟᱜ ᱠᱟᱱᱟ, ᱴᱨᱟᱰᱤᱥᱚᱱᱟᱞ ᱛᱮᱦᱚᱸ ᱞᱤᱧ ᱠᱚᱨᱟᱣ ᱮᱫᱟ᱾ ᱟᱹᱞᱤᱧᱟᱜ ᱢᱟᱱᱮ ᱴᱨᱟᱰᱤᱥᱚᱱᱟᱞ ᱥᱮᱨᱮᱧ ᱦᱚᱸ ᱦᱮᱱᱟᱜᱼᱟ, ᱟᱵᱟᱨ ᱱᱟᱦᱟᱜ ᱡᱩᱜᱽ ᱨᱮᱱᱟᱜ ᱥᱮᱨᱮᱧ ᱦᱚᱸ ᱦᱮᱱᱟᱜᱼᱟ᱾ ᱯᱮᱱᱴᱟᱨ ᱦᱚᱸᱢ ᱠᱟᱹᱢᱤᱭᱮᱫᱟ, ᱚᱱᱟ ᱠᱟᱹᱢᱤ ᱥᱟᱶ ᱥᱟᱶᱛᱮ ᱥᱮᱨᱮᱧ ᱦᱚᱸᱢ ᱪᱚᱨᱪᱟᱭᱮᱫᱟ᱾ ᱛᱚ ᱚᱱᱟ ᱥᱟᱶᱛᱮ ᱡᱚᱠᱷᱚᱱ ᱱᱚᱰᱮᱢ ᱦᱮᱡ ᱟᱠᱟᱱᱟ, ᱢᱤᱫᱴᱟᱝ ᱛᱟᱦᱞᱮ ᱚᱱᱠᱟᱱᱟᱜ ᱥᱮᱨᱮᱧ ᱟᱸᱡᱚᱢ ᱟᱞᱮ᱾ ᱢᱤᱫ ᱫᱷᱟᱹᱨᱛᱤ ᱡᱟᱠᱟᱛ ᱢᱟᱹᱱᱢᱤ ᱡᱚᱛᱚ ᱢᱮᱱᱟᱜ ᱵᱚᱱᱟ ᱫᱤᱥᱚᱢ ᱨᱮ᱾ ᱫᱷᱟᱹᱨᱛᱤ ᱡᱟᱠᱟᱛ ᱢᱟᱹᱱᱢᱤ ᱡᱚᱛᱚ ᱢᱮᱱᱟᱜ ᱵᱚᱱᱟ ᱫᱤᱥᱚᱢ ᱨᱮ᱾ ᱮ ᱟᱹᱫᱤᱢ ᱠᱷᱮᱨᱣᱟᱲ, ᱵᱟᱵᱚᱱ ᱛᱟᱦᱮᱱ ᱧᱩᱛᱟᱹᱛ ᱨᱮ᱾ ᱟᱹᱫᱤᱢ ᱠᱷᱮᱨᱣᱟᱲ, ᱵᱟᱵᱚᱱ ᱛᱟᱦᱮᱱ ᱧᱩᱛᱟᱹᱛ ᱨᱮ᱾ ᱚᱞᱚᱜ ᱯᱟᱲᱦᱟᱜ ᱵᱚᱱ ᱥᱮᱬᱟᱭᱟ, ᱫᱤᱥ ᱦᱩᱫᱤᱥ ᱵᱚᱱ ᱟᱹᱜᱩᱭᱟ᱾ ᱚᱞᱚᱜ ᱯᱟᱲᱦᱟᱜ ᱵᱚᱱ ᱥᱮᱬᱟᱭᱟ, ᱫᱤᱥ ᱦᱩᱫᱤᱥ ᱵᱚᱱ ᱟᱹᱜᱩᱭᱟ᱾ ᱮ ᱟᱹᱫᱤᱢ ᱠᱷᱮᱨᱣᱟᱲ, ᱵᱟᱵᱚᱱ ᱛᱟᱦᱮᱱ ᱧᱩᱛᱟᱹᱛ ᱨᱮ᱾ ᱟᱹᱫᱤᱢ ᱠᱷᱮᱨᱣᱟᱲ, ᱵᱟᱵᱚᱱ ᱛᱟᱦᱮᱱ ᱧᱩᱛᱟᱹᱛ ᱨᱮ᱾ ᱟᱹᱫᱤᱢ ᱠᱷᱮᱨᱣᱟᱲ, ᱵᱟᱵᱚᱱ ᱛᱟᱦᱮᱱ ᱧᱩᱛᱟᱹᱛ ᱨᱮ᱾ ᱱᱚᱣᱟ ᱯᱮᱱᱴᱟᱨ ᱠᱟᱹᱢᱤ ᱦᱚᱨᱟ ᱥᱟᱶ ᱥᱟᱶᱛᱮ ᱚᱱᱟ ᱢᱚᱫᱽᱫᱷᱮ ᱨᱮ ᱥᱮᱨᱮᱧ ᱠᱚᱦᱚᱸᱢ ᱪᱚᱨᱪᱟᱭᱮᱫᱟ᱾ ᱟᱹᱰᱤ ᱱᱟᱯᱟᱭ ᱠᱟᱛᱷᱟ, ᱱᱚᱣᱟ ᱟᱢᱟᱜ ᱠᱟᱹᱢᱤ ᱦᱚᱨᱟ ᱟᱨᱚ ᱵᱮᱥ ᱠᱚ ᱡᱚᱣᱟ ᱠᱚᱜ ᱛᱟᱢ ᱢᱟ᱾ ᱱᱚᱣᱟ ᱟᱸᱥ ᱫᱚᱦᱚ ᱠᱟᱛᱮ ᱜᱮ ᱛᱮᱦᱮᱧᱟᱜ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫ ᱮᱫᱟ᱾ ᱥᱟᱱᱛᱟᱲᱤ ᱟᱠᱷᱲᱟ ᱯᱟᱦᱴᱟ ᱠᱷᱚᱱ ᱢᱟ ᱡᱚᱦᱟᱨ᱾ ᱡᱚᱦᱟᱨ᱾ ᱛᱮᱦᱮᱧ ᱨᱤᱱᱤᱡ ᱯᱮᱲᱟ ᱱᱚᱣᱟ ᱦᱤᱸᱥ ᱨᱮ ᱟᱸᱡᱚᱢ ᱠᱮᱫ ᱛᱟᱵᱚᱱᱟᱯᱮ ᱥᱳᱭᱞᱚ ᱢᱩᱨᱢᱩ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱛᱟᱦᱮᱸ ᱠᱟᱱᱟᱭ ᱪᱚᱱᱫᱨᱚ ᱢᱳᱦᱚᱱ ᱢᱟᱱᱰᱤ᱾ ᱱᱤᱛᱚᱜ ᱫᱚ ᱟᱸᱡᱚᱢ ᱜᱚᱫ ᱛᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟᱱᱟᱜ ᱥᱟᱱᱛᱟᱲᱤ ᱟᱠᱷᱲᱟ ᱨᱮ ᱟᱸᱡᱚᱢᱟᱯᱮ ᱥᱮᱨᱮᱧ᱾ ᱥᱮᱨᱮᱧ ᱠᱚᱫᱚ ᱪᱩᱲᱟᱢᱚᱱᱤ ᱢᱩᱨᱢᱩ ᱟᱨ ᱥᱟᱶᱛᱮᱱ ᱠᱚ, ᱮᱢᱤᱞᱤ ᱦᱮᱢᱵᱨᱚᱢ ᱟᱨ ᱥᱟᱶᱛᱮᱱ ᱠᱚ, ᱜᱩᱨᱩ ᱦᱟᱸᱥᱫᱟ ᱟᱨ ᱥᱟᱶᱛᱮᱱ ᱠᱚ᱾ ᱥᱮᱨᱮᱧ ᱵᱮᱜᱚᱨ ᱟᱨ ᱯᱮ ᱟᱸᱡᱚᱢᱟ ᱛᱤᱨᱞᱟᱹ ᱠᱚᱣᱟᱜ ᱞᱟᱦᱟᱱᱛᱤ ᱨᱮ ᱵᱮᱝᱠ᱾ ᱱᱚᱣᱟ ᱵᱟᱵᱚᱛ ᱛᱮ ᱰᱟᱠᱛᱟᱨ ᱥᱟᱱᱛᱤ ᱥᱚᱨᱮᱱ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱛᱟᱦᱮᱱᱟᱭ ᱱᱟᱣᱢᱤ ᱥᱟᱱᱛᱤ ᱦᱮᱢᱵᱨᱚᱢ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱥᱟᱱᱛᱟᱲᱤ ᱟᱠᱷᱲᱟ ᱨᱮ ᱢᱩᱪᱟᱹᱫ ᱨᱮᱫᱚ ᱯᱮ ᱟᱸᱡᱚᱢᱟ ᱵᱤᱥᱥᱚᱱᱟᱛᱷ ᱴᱩᱰᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱩᱦᱩᱨᱤ ᱥᱮᱨᱮᱧ᱾ ᱥᱮᱨᱮᱧ ᱨᱮᱫᱚ ᱥᱩᱞᱮᱠᱷᱟ ᱢᱩᱨᱢᱩ ᱟᱨ ᱯᱚᱫᱽᱫᱟᱵᱚᱛᱤ ᱴᱩᱰᱩ᱾ ᱵᱤᱥᱥᱚᱱᱟᱛᱷ ᱴᱩᱰᱩᱣᱟᱜ ᱥᱟᱶᱛᱮᱱ ᱠᱚᱣᱟᱜ ᱥᱟᱯᱲᱟᱣ ᱛᱮᱱᱟᱜ ᱞᱩᱦᱩᱨᱤ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱥᱩᱞᱮᱠᱷᱟ ᱢᱩᱨᱢᱩ ᱟᱨ ᱯᱚᱫᱽᱫᱟᱵᱚᱛᱤ ᱴᱩᱰᱩ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾